ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫ ᱵᱷᱤᱰᱤᱭᱳ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱮᱣᱛᱟ ᱜᱤᱨᱟᱹ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱱᱚᱜᱼᱚᱭ ᱱᱚᱝᱠᱟ ᱡᱟᱣ ᱞᱮᱠᱟ ᱜᱮ᱾ ᱟᱨ ᱱᱚᱣᱟ ᱡᱩᱱ ᱢᱟᱥ ᱨᱮᱱᱟᱜ ᱠᱟᱱ ᱜᱮᱭᱟ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ ᱦᱚᱸ᱾ ᱟᱹᱰᱤᱜᱟᱱ ᱡᱟᱭᱜᱟ ᱨᱮ ᱟᱹᱰᱤᱜᱟᱱ ᱱᱟᱱᱟ ᱦᱩᱱᱟᱹᱨ ᱯᱨᱳᱜᱨᱟᱢ ᱠᱷᱚᱱᱟᱜ ᱠᱚ ᱦᱩᱭ ᱥᱟᱹᱛ ᱦᱚᱪᱚᱭᱮᱫᱼᱟ᱾ ᱛᱚ ᱚᱱᱟᱜᱤᱧ ᱞᱟᱹᱭ ᱟᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱡᱟᱦᱟᱸᱭ ᱠᱷᱚᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱢᱟᱲᱟᱝ ᱥᱮᱫ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱡᱚᱛᱚ ᱠᱷᱚᱱ ᱢᱟᱲᱟᱝ ᱨᱮᱫᱚᱧ ᱞᱟᱹᱭ ᱟᱯᱮ ᱠᱟᱱᱟ, ᱡᱟᱦᱟᱸ ᱪᱮ ᱢᱤᱫ ᱫᱤᱱ ᱵᱟᱨᱥᱤᱧ ᱯᱚᱨᱮ ᱠᱷᱟᱱ ᱜᱮ ᱱᱟᱦᱟᱜ ᱢᱮᱱᱟᱜ ᱟᱠᱟᱫᱼᱟ ᱟᱹᱰᱤ ᱥᱯᱮᱥᱟᱞ ᱟᱴᱨᱟᱠᱥᱚᱱ, ᱡᱟᱦᱟᱸ ᱪᱮ ᱟᱹᱰᱤᱜᱟᱱ ᱦᱚᱲ ᱜᱮ ᱱᱟᱦᱟᱜ ᱵᱚ ᱠᱩᱥᱤᱭᱟᱜᱼᱟ, ᱡᱟᱦᱟᱸ ᱪᱮ ᱠᱚᱲᱟ ᱵᱚᱭᱦᱟ ᱠᱚᱫᱚ ᱵᱟᱹᱲᱛᱤ ᱠᱟᱛᱮᱫ, ᱡᱟᱦᱟᱸ ᱪᱮ ᱵᱷᱮᱰᱟ ᱨᱚᱯᱚᱜ᱾ ᱛᱚ ᱚᱱᱠᱟ ᱫᱚ ᱱᱚᱣᱟ ᱡᱩᱱ ᱢᱟᱥ ᱨᱮ ᱡᱟᱦᱟᱸ ᱪᱮ ᱵᱟᱨ ᱡᱟᱭᱜᱟ ᱨᱮ ᱢᱮᱱᱟᱜ ᱟᱠᱟᱫᱼᱟ, ᱢᱤᱫᱴᱟᱝ ᱫᱚ ᱛᱟᱞᱥᱟ ᱟᱨ ᱢᱤᱫᱴᱟᱝ ᱫᱚ ᱡᱟᱦᱟᱸ ᱪᱮ ᱞᱚᱸᱫᱟ ᱵᱟᱥᱟ, ᱟᱨ ᱵᱟᱝ ᱱᱟᱜ ᱱᱚᱸᱫᱟ ᱵᱟᱥᱟ ᱦᱚᱸ ᱱᱟᱜ ᱠᱚ ᱢᱮᱱᱮᱫᱼᱟ, ᱦᱮᱸ ᱪᱮ᱾ ᱛᱚ ᱞᱟᱹᱭ ᱟᱵᱚᱱᱟ ᱱᱟᱦᱟᱜ ᱤᱧ ᱞᱚᱸᱫᱟ ᱵᱟᱥᱟ ᱨᱮᱦᱚᱸ ᱛᱤᱥ ᱢᱮᱱᱟᱜ ᱟᱠᱟᱫᱼᱟ ᱟᱨ ᱛᱟᱞᱥᱟ ᱨᱮᱱᱟᱜ ᱛᱤᱥ ᱢᱮᱱᱟᱜ ᱟᱠᱟᱫᱼᱟ, ᱚᱱᱟᱧ ᱞᱟᱹᱭ ᱟᱵᱚᱱ ᱠᱟᱱᱟ᱾ ᱵᱷᱮᱰᱟ ᱨᱚᱯᱚᱜ ᱫᱷᱟᱢᱟᱠᱟ 2025, venue Talsa ground at Talsa post office, Changua, PS Siring, district Mayurbhanj, Odisha. ᱛᱟᱹᱨᱤᱠᱷ ᱵᱚᱱ ᱧᱮᱞ ᱠᱷᱟᱱ ᱫᱚ 11 ᱛᱟᱹᱨᱤᱠᱷ, 11/6/2025, ᱣᱮᱰᱱᱮᱥᱰᱮ, ᱵᱩᱫᱷᱵᱟᱨ ᱦᱤᱞᱳᱜ᱾ ᱱᱮ ᱜᱟᱯᱟ ᱵᱟᱝᱟ ᱢᱮᱭᱟᱝ ᱠᱷᱟᱱ ᱜᱮ ᱱᱟᱜ ᱢᱮᱱᱟᱜ ᱟᱠᱟᱫ, ᱡᱟᱦᱟᱸ ᱪᱮ ᱵᱩᱫᱷᱵᱟᱨ ᱦᱤᱞᱳᱜ ᱢᱮᱱᱟᱜ ᱟᱠᱟᱫ ᱵᱷᱮᱰᱟ ᱨᱚᱯᱚᱜ᱾ ᱛᱟᱞᱥᱟ ᱵᱷᱟᱨᱥᱮᱥ ᱵᱟᱢᱵᱚᱫ ᱵᱷᱤᱛᱤᱨ ᱨᱮᱱᱟᱜ ᱨᱚᱯᱚᱜ ᱫᱚ ᱢᱮᱱᱟᱜ ᱟᱠᱟᱫᱼᱟ᱾ ᱛᱟᱞᱥᱟ ᱨᱤᱱᱤᱡ ᱵᱷᱮᱰᱟ ᱟᱨ ᱵᱟᱢᱵᱚᱫ ᱨᱤᱱᱤᱡ ᱵᱷᱮᱰᱟ, ᱩᱱᱠᱤᱱ ᱵᱷᱤᱛᱤᱨ ᱨᱮᱱᱟᱜ ᱨᱚᱯᱚᱜ ᱫᱚ ᱢᱮᱱᱟᱜ ᱟᱠᱟᱫᱼᱟ᱾ ᱨᱚᱯᱚᱜ ᱴᱟᱭᱤᱢ ᱫᱚ ᱱᱟᱜ ᱠᱚ ᱯᱩᱨᱟᱹ ᱠᱚ ᱢᱮᱱᱥᱚᱱ ᱩᱛᱟᱹᱨ ᱟᱠᱟᱫᱼᱟ, ᱯᱷᱤᱞᱰ ᱮᱱᱴᱨᱤ 1:45 PM ᱟᱨ ᱫᱚᱜᱷᱟ ᱟᱲᱟᱜ ᱫᱚ 1:55 PM ᱟᱨ ᱵᱷᱮᱰᱟ ᱨᱚᱯᱚᱜ ᱥᱴᱟᱨᱴᱤᱝ ᱫᱚ ᱱᱟᱜ 2:05 PM᱾ ᱚᱱᱟ ᱥᱟᱶᱛᱮ ᱥᱤᱢ ᱯᱟᱲᱟ ᱦᱚᱸ ᱱᱟᱜ ᱢᱮᱱᱟᱜ ᱟᱠᱟᱫ ᱜᱮᱭᱟ ᱟᱨ ᱦᱟᱹᱛᱤ ᱥᱟᱫᱚᱢ ᱫᱚᱦᱚ ᱨᱮᱱᱟᱜ ᱵᱮᱵᱚᱥᱛᱷᱟ ᱦᱚᱸ ᱱᱟᱜ ᱢᱮᱱᱟᱜ ᱟᱠᱟᱫᱼᱟ ᱟᱨ ᱠᱚᱱᱴᱟᱠᱴ ᱱᱚᱢᱵᱚᱨ ᱦᱚᱸ ᱱᱟᱜ ᱠᱚ ᱮᱢ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱵᱷᱮᱰᱟ ᱨᱚᱯᱚᱜ ᱢᱮᱱᱟᱜ ᱟᱠᱟᱫ, ᱱᱚᱣᱟ ᱫᱚ 11 ᱛᱟᱹᱨᱤᱠᱷ ᱢᱮᱱᱟᱜ ᱟᱠᱟᱫ, ᱟᱹᱰᱤ ᱜᱷᱟᱢᱟᱜᱷᱩᱲ ᱜᱮ ᱱᱟᱜ ᱦᱩᱭᱩᱜᱼᱟ᱾ ᱵᱟᱲᱟᱭ ᱟᱠᱟᱫ ᱜᱮᱭᱟ ᱵᱚᱱ ᱡᱮ ᱡᱟᱦᱟᱸ ᱛᱤᱱᱟᱹᱜ ᱜᱮ ᱵᱷᱮᱰᱟ ᱨᱚᱯᱚᱜ ᱠᱚ ᱦᱩᱭᱩᱜ ᱠᱟᱱᱟ ᱟᱵᱚ ᱵᱷᱚᱸᱡᱽ ᱫᱤᱥᱚᱢ ᱠᱚᱨᱮ, ᱟᱨ ᱵᱟᱝ ᱱᱟᱜ ᱡᱟᱦᱟᱸ ᱛᱤᱱᱟᱹᱜ ᱡᱟᱦᱟᱸ ᱪᱮ ᱟᱵᱚ ᱳᱰᱤᱥᱟ ᱦᱩᱭᱮᱱ ᱟᱨ ᱵᱟᱝ ᱡᱷᱟᱲᱠᱷᱚᱸᱰ ᱦᱩᱭᱮᱱ, ᱡᱟᱦᱟᱸ ᱡᱟᱭᱜᱟ ᱨᱮᱜᱮ ᱦᱩᱭᱩᱜ ᱠᱟᱱᱟ, ᱟᱹᱰᱤ ᱥᱚᱠᱛᱚ ᱜᱮ ᱟᱪᱪᱷᱟ, ᱫᱤᱥᱚᱢ ᱦᱚᱲ ᱠᱚᱫᱚ ᱠᱚ ᱥᱮᱱᱚᱜ ᱠᱟᱱ ᱧᱮᱧᱮᱞ ᱵᱟᱠᱷᱨᱟ ᱛᱮ᱾ ᱱᱚᱰᱮ ᱦᱚᱸ ᱚᱱᱠᱟ ᱜᱮ ᱟᱹᱰᱤ ᱱᱟᱯᱟᱭ ᱜᱮ ᱱᱟᱜ ᱠᱚ ᱥᱟᱡᱟᱣ ᱥᱟᱯᱲᱟᱣ ᱠᱟᱜᱼᱟ ᱛᱟᱞᱥᱟ ᱨᱮᱱ ᱠᱚᱢᱤᱴᱤ ᱠᱚᱲᱟ ᱠᱚ᱾ 11 ᱛᱟᱹᱨᱤᱠᱷ ᱱᱟᱜ ᱵᱷᱮᱲᱟ ᱨᱚᱯᱚᱜ ᱢᱮᱱᱟᱜᱼᱟ᱾ ᱟᱹᱰᱤ ᱱᱟᱯᱟᱭ ᱜᱮ ᱡᱟᱦᱟᱸ ᱪᱮ ᱡᱚᱠ ᱡᱚᱢᱚᱠ ᱜᱮ ᱱᱟᱜ ᱚᱸᱰᱮ ᱦᱚᱸ ᱦᱩᱭ ᱥᱟᱹᱛᱚᱜᱼᱟ᱾ ᱟᱹᱰᱤ ᱱᱟᱯᱟᱭ ᱜᱮ ᱱᱟᱜ ᱠᱚ ᱵᱷᱤᱲᱚᱜᱼᱟ ᱫᱤᱥᱚᱢ ᱦᱚᱲ ᱠᱚ᱾ ᱚᱱᱟ ᱯᱚᱨᱮᱧ ᱞᱟᱹᱭ ᱟᱯᱮ ᱠᱟᱱᱟ ᱡᱟᱦᱟᱸ ᱪᱮ ᱵᱷᱮᱲᱟ ᱨᱚᱯᱚᱜ, ᱱᱚᱣᱟ ᱫᱚ ᱱᱟᱜ ᱞᱚᱸᱫᱟ ᱵᱟᱥᱟ ᱟᱨ ᱵᱟᱝ ᱱᱟᱜ ᱱᱚᱸᱫᱟ ᱵᱟᱥᱟ ᱦᱚᱸ ᱱᱟᱜ ᱠᱚ ᱢᱮᱱᱮᱜᱼᱟ᱾ ᱛᱚ ᱚᱸᱰᱮ ᱫᱚ ᱢᱮᱱᱟᱜ ᱟᱠᱟᱫᱼᱟ 16 ᱛᱟᱹᱨᱤᱠᱷ, 16/6/2025, ᱥᱳᱢᱵᱟᱨ ᱦᱤᱞᱳᱜ ᱯᱟᱲᱟᱜ ᱠᱟᱱᱟ, 10ᱴᱟ AM ᱨᱮ ᱚᱸᱰᱮ ᱫᱚ ᱪᱮ ᱵᱷᱮᱲᱟ ᱨᱚᱯᱚᱜ ᱥᱟᱢᱟᱝ ᱫᱟᱯᱨᱟᱢ ᱵᱚᱸᱜᱟ, at ᱱᱚᱱᱫᱟ ᱵᱟᱥᱟ ᱯᱳᱥᱴ ᱚᱯᱷᱤᱥ, ᱥᱩᱨᱫᱟᱹ ᱡᱚᱥᱤᱯᱩᱨ, PS ᱛᱤᱨᱤᱝ, ᱟᱵᱚ ᱵᱷᱚᱸᱡᱽ ᱫᱤᱥᱚᱢ ᱳᱰᱤᱥᱟ ᱜᱮ᱾ ᱵᱷᱮᱱᱩ ᱫᱚ ᱱᱚᱱᱫᱟ ᱵᱟᱥᱟ ᱯᱷᱩᱴᱵᱚᱞ ᱜᱨᱟᱣᱩᱱᱰ ᱡᱟᱦᱟᱸ ᱢᱮᱱᱟᱜ ᱟᱠᱟᱫ, ᱞᱚᱸᱫᱟ ᱵᱟᱥᱟ ᱯᱷᱩᱴᱵᱚᱞ ᱯᱷᱤᱞᱰ ᱢᱮᱱᱟᱜ ᱟᱠᱟᱫ, ᱚᱸᱰᱮ ᱜᱮ ᱢᱮᱱᱟᱜ ᱟᱠᱟᱫ ᱱᱟᱜ ᱵᱷᱮᱲᱟ ᱨᱚᱯᱚᱜ ᱫᱚ᱾ 16 ᱛᱟᱹᱨᱤᱠᱷ, 16/6/2025, ᱥᱳᱢᱵᱟᱨ ᱦᱤᱞᱳᱜ ᱯᱟᱲᱟᱜ ᱠᱟᱱᱟ᱾ ᱟᱨ ᱯᱩᱨᱟᱹ ᱴᱟᱭᱤᱢ ᱦᱚᱸ ᱱᱟᱜ ᱠᱚ ᱮᱢ ᱩᱛᱟᱹᱨ ᱟᱠᱟᱫ᱾ ᱵᱷᱮᱲᱟ ᱯᱷᱤᱞᱰ ᱮᱱᱴᱨᱤ 10ᱴᱟ 15 AM ᱨᱮ, ᱫᱚᱜᱷᱟ ᱨᱟᱲᱟ ᱫᱚ 10ᱴᱟ 20 AM ᱨᱮ, ᱟᱨ ᱵᱷᱮᱰᱟ ᱟᱲᱟᱜ ᱫᱚ 10ᱴᱟ 25 AM ᱨᱮ᱾ ᱟᱨ ᱵᱷᱮᱰᱟ ᱨᱚᱯᱚᱜ ᱨᱮᱫᱚ ᱵᱷᱮᱰᱟ ᱯᱟᱹᱰᱩ ᱜᱮ ᱱᱟᱦᱟᱜ, ᱱᱚᱣᱟ ᱨᱮᱫᱚ ᱵᱷᱮᱰᱟ ᱯᱟᱹᱰᱩ ᱜᱮ ᱱᱟᱦᱟᱜ ᱯᱩᱨᱟᱹ ᱱᱟᱦᱟᱜ ᱠᱚ ᱢᱮᱱᱥᱚᱱ ᱩᱛᱟᱹᱨ ᱟᱠᱟᱫ ᱱᱚᱜᱼᱚᱭ ᱱᱚᱝᱠᱟ, ᱦᱮᱸ ᱪᱮ᱾ ᱟᱨ ᱩᱱᱠᱤᱱ ᱵᱷᱮᱰᱟ ᱫᱚ ᱱᱟᱦᱟᱜ ᱠᱤᱱ ᱦᱩᱭᱩᱜ ᱠᱟᱱᱟ ᱯᱟᱴᱷᱯᱩᱨ, ᱡᱟᱦᱟᱸ ᱪᱮ ᱳᱰᱤᱥᱟ ᱨᱤᱱᱤᱡ ᱵᱷᱮᱰᱟ ᱢᱤᱫᱴᱟᱝ, ᱯᱟᱴᱷᱯᱩᱨ ᱵᱷᱮᱰᱟ ᱵᱷᱟᱨᱥᱮᱥ ᱠᱟᱱᱴᱟᱥᱚᱞᱟ, ᱡᱟᱦᱟᱸ ᱪᱮ ᱡᱷᱟᱲᱠᱷᱚᱸᱰ ᱫᱤᱥᱚᱢ ᱨᱤᱱᱤᱡ ᱵᱷᱮᱰᱟ᱾ ᱯᱟᱴᱷᱯᱩᱨ ᱵᱷᱮᱰᱟ ᱟᱨ ᱠᱟᱱᱴᱟᱥᱚᱞᱟ ᱨᱤᱱᱤᱡ ᱵᱷᱮᱰᱟ ᱵᱷᱤᱛᱤᱨ ᱨᱮ ᱱᱟᱦᱟᱜ ᱦᱩᱭᱩᱜᱼᱟ ᱱᱚᱣᱟ ᱵᱷᱮᱰᱟ ᱨᱚᱯᱚᱜ ᱫᱚ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱛᱟᱦᱮᱸ ᱞᱮᱱᱟ 16 ᱛᱟᱹᱨᱤᱠᱷ, 16/6/2025, ᱡᱟᱦᱟᱸ ᱪᱮ ᱥᱳᱢᱵᱟᱨ ᱦᱤᱞᱳᱜ ᱯᱟᱲᱟᱜ ᱠᱟᱱᱟ᱾ ᱤᱱᱟᱹ ᱦᱤᱞᱳᱜ ᱱᱚᱜᱼᱚ ᱱᱚᱝᱠᱟ ᱢᱮᱱᱟᱜ ᱟᱠᱟᱫ, ᱡᱟᱦᱟᱸ ᱪᱮ ᱟᱹᱰᱤ ᱜᱷᱟᱢᱟᱜᱷᱩᱨ ᱜᱮ ᱱᱟᱜ ᱵᱟᱲᱟᱭ ᱟᱠᱟᱫ ᱜᱮᱭᱟ ᱵᱚᱱ, ᱡᱟᱦᱟᱸ ᱪᱮ ᱵᱷᱮᱰᱟ ᱨᱚᱯᱚᱜ ᱫᱚ ᱟᱵᱚ ᱵᱷᱚᱸᱡᱽ ᱫᱤᱥᱚᱢ ᱨᱮᱫᱚ ᱟᱹᱰᱤ ᱛᱮᱫ ᱜᱮ ᱱᱟᱜ ᱠᱚ ᱠᱩᱥᱤᱭᱟᱜᱼᱟ, ᱟᱹᱰᱤ ᱥᱚᱠᱛᱚ ᱜᱮ ᱫᱤᱥᱚᱢ ᱦᱚᱲ ᱠᱚ ᱥᱮᱱᱚᱜᱼᱟ ᱧᱮᱧᱮᱞ ᱵᱟᱠᱷᱨᱟ ᱛᱮ᱾ ᱟᱹᱰᱤ ᱡᱚᱠ ᱡᱚᱢᱚᱠ ᱜᱮ ᱱᱟᱜ ᱨᱚᱯᱚᱜ ᱠᱚ ᱦᱩᱭᱩᱜᱼᱟ ᱯᱩᱨᱟᱹ᱾ ᱟᱨ ᱩᱱᱠᱤᱱ ᱵᱷᱮᱰᱟ ᱨᱚᱯᱚᱜ ᱛᱟᱭᱚᱢ ᱛᱟᱭᱚᱢ ᱛᱮᱦᱚᱸ ᱟᱨᱦᱚᱸ ᱡᱩᱫᱤ ᱵᱷᱮᱰᱟ ᱠᱚᱠᱚ ᱤᱫᱤ ᱠᱟᱠᱚ ᱜᱮᱭᱟ, ᱮᱱᱠᱷᱟᱱ ᱫᱚ ᱢᱤᱢᱤᱫᱴᱟᱝ ᱡᱟᱭᱜᱟ ᱠᱚᱨᱮ ᱫᱚ ᱱᱟᱜ ᱨᱚᱯᱚᱜ ᱦᱚᱸ ᱦᱩᱭᱩᱜ ᱠᱟᱱ ᱜᱮᱭᱟ, ᱚᱱᱠᱟ ᱦᱚᱸᱠᱚ ᱦᱩᱭ ᱦᱚᱪᱚᱭᱮᱫ ᱜᱮᱭᱟ, ᱟᱨ ᱵᱟᱝᱠᱷᱟᱱ ᱵᱚᱱ ᱧᱮᱞ ᱟᱠᱟᱫ ᱜᱮᱭᱟ, ᱚᱱᱠᱟ ᱦᱩᱭ ᱵᱟᱲᱟᱜ ᱠᱟᱱ ᱜᱮᱭᱟ, ᱦᱮᱸ ᱥᱮ᱾ ᱛᱚ ᱱᱚᱣᱟ ᱫᱚ ᱱᱟᱜ 16 ᱛᱟᱹᱨᱤᱠᱷ ᱛᱟᱦᱮᱸᱭᱟ, ᱦᱮᱸ ᱥᱮ᱾ ᱛᱚ ᱚᱱᱠᱟᱜᱮ 17 ᱛᱟᱹᱨᱤᱠᱷ ᱯᱨᱳᱜᱨᱟᱢ ᱦᱚᱸ ᱢᱮᱱᱟᱜ ᱟᱠᱟᱫ ᱚᱱᱟ ᱞᱚᱸᱫᱟ ᱵᱟᱥᱟ ᱟᱹᱛᱩ ᱨᱮᱜᱮ, ᱚᱱᱟ ᱦᱚᱸᱧ ᱞᱟᱹᱭ ᱛᱟᱨᱟ ᱟᱵᱚᱱ ᱠᱟᱱᱟ᱾ ᱡᱟᱦᱟᱸ ᱪᱮ 10th year song competition and ᱰᱷᱟᱹᱵᱩ ᱞᱟᱜᱽᱲᱮ ᱮᱱᱮᱡ ᱢᱮᱱᱟᱜ ᱟᱠᱟᱫ 2025, organized by ᱫᱩᱞᱟᱹᱲ ᱡᱟᱞᱟ ᱠᱞᱟᱵᱽ, ᱱᱚᱱᱫᱟ ᱵᱟᱥᱟ, ᱯᱳᱥᱴ ᱚᱯᱷᱤᱥ ᱥᱩᱨᱫᱟᱹ ᱡᱚᱥᱤᱯᱩᱨ, ᱵᱷᱮᱱᱩ ᱯᱷᱩᱴᱵᱚᱞ ᱜᱨᱟᱣᱩᱱᱰ᱾ ᱛᱟᱹᱨᱤᱠᱷ ᱫᱚ 17 ᱡᱩᱱ 2025, ᱴᱤᱭᱩᱡᱽᱰᱮ, ᱢᱚᱝᱜᱚᱞᱵᱟᱨ ᱦᱤᱞᱳᱜ ᱯᱟᱲᱟᱜ ᱠᱟᱱᱟ, 2ᱴᱟ PM ᱨᱮ ᱯᱷᱮᱥᱚᱱ ᱥᱳ ᱢᱮᱱᱟᱜ ᱟᱠᱟᱫᱼᱟ᱾ ᱟᱨ ᱯᱨᱟᱭᱤᱡᱽ ᱫᱚ ᱢᱮᱱᱟᱜ ᱟᱠᱟᱫᱼᱟ ᱮᱛᱚᱦᱚᱵ ᱥᱤᱨᱯᱟᱹ first prize dressing table, second prize ᱠᱟᱸᱥᱟ ᱞᱚᱴᱟ ᱯᱞᱟᱥ ᱡᱷᱟᱹᱞ ᱥᱟᱹᱲᱤ, ᱛᱷᱟᱨᱰ ᱯᱨᱟᱭᱤᱡᱽ ᱠᱟᱸᱥᱟ ᱞᱚᱴᱟ᱾ ᱟᱨ ᱥᱚᱝ ᱠᱚᱢᱯᱤᱴᱤᱥᱚᱱ ᱢᱮᱱᱟᱜ ᱟᱠᱟᱫᱼᱟ, ᱥᱮᱨᱮᱧ ᱦᱮᱯᱨᱟᱣ᱾ ᱟᱨ ᱯᱨᱟᱭᱤᱡᱽ ᱫᱚ ᱢᱮᱱᱟᱜ ᱟᱠᱟᱫᱼᱟ ᱯᱷᱟᱥᱴ ᱯᱨᱟᱭᱤᱡᱽ ᱠᱟᱸᱥᱟ ᱞᱚᱴᱟ ᱯᱞᱟᱥ ᱡᱷᱟᱹᱞ ᱥᱟᱹᱲᱤ, ᱟᱨ ᱥᱮᱠᱮᱱᱰ ᱠᱷᱚᱱ 7 ᱫᱷᱟᱹᱵᱤᱡ, 2 ᱠᱷᱚᱱ 7 ᱫᱷᱟᱹᱵᱤᱡ ᱡᱷᱟᱹᱞ ᱥᱟᱹᱲᱤ ᱢᱮᱱᱟᱜ ᱟᱠᱟᱫᱼᱟ, ᱡᱟᱦᱟᱸ ᱪᱮ ᱱᱚᱣᱟ ᱫᱚ ᱥᱮᱨᱮᱧ ᱦᱮᱯᱨᱟᱣ ᱨᱮ᱾ ᱟᱨ ᱰᱷᱟᱹᱵᱩ ᱞᱟᱜᱽᱲᱮ ᱮᱱᱮᱡ ᱢᱮᱱᱟᱜ ᱟᱠᱟᱫᱼᱟ, ᱚᱱᱟ ᱵᱟᱠᱷᱨᱟ ᱥᱤᱨᱯᱟᱹ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱮᱛᱚᱦᱚᱵ ᱥᱤᱨᱯᱟᱹ ᱟᱨ ᱵᱟᱝ first prize dressing table, second prize ᱠᱟᱸᱥᱟ ᱞᱚᱴᱟ ᱯᱞᱟᱥ ᱡᱷᱟᱹᱞ ᱥᱟᱹᱲᱤ, ᱟᱨ 3 ᱠᱷᱚᱱ 7 ᱫᱷᱟᱹᱵᱤᱡ ᱡᱷᱟᱹᱞ ᱥᱟᱹᱲᱤ ᱜᱮ ᱱᱟᱜ ᱠᱚ ᱫᱚᱦᱚ ᱟᱠᱟᱫᱼᱟ᱾ ᱟᱨ ᱠᱚᱲᱟ ᱵᱚᱭᱦᱟ ᱟᱨ ᱠᱩᱲᱤ ᱵᱩᱦᱤᱱ ᱠᱚᱫᱚ ᱡᱟᱦᱟᱸ ᱪᱮ ᱥᱚᱢᱟᱡᱽ ᱨᱮᱭᱟᱜ ᱦᱚᱨᱚᱜ ᱵᱟᱸᱫᱮ ᱠᱟᱛᱮ ᱜᱮ ᱱᱟᱜ ᱥᱟᱵ ᱫᱚ ᱱᱟᱜ ᱵᱚ ᱫᱟᱲᱮᱭᱟᱜᱼᱟ᱾ ᱟᱨ ᱱᱟᱭᱤᱴ ᱫᱷᱟᱢᱟᱠᱟ ᱢᱮᱱᱟᱜ ᱟᱠᱟᱫ, ᱱᱚᱣᱟ ᱫᱚ ᱱᱟᱜ 3 ᱵᱮᱲᱟ ᱦᱩᱭᱩᱜᱼᱟ, ᱤᱱᱟᱹ ᱛᱟᱨᱟᱥᱤᱧ ᱵᱮᱲᱟ ᱱᱟᱜ ᱱᱚᱣᱟ ᱰᱷᱟᱹᱵᱩ ᱞᱟᱜᱽᱲᱮ ᱮᱱᱮᱡ ᱫᱚ᱾ ᱟᱨ ᱛᱟᱨᱟᱥᱤᱧ ᱡᱟᱦᱟᱸ ᱪᱮ ᱱᱟᱭᱤᱴ ᱫᱷᱟᱢᱟᱠᱟ ᱢᱮᱱᱟᱜ ᱟᱠᱟᱫ, ᱰᱤᱡᱮ ᱞᱟᱜᱽᱲᱮ ᱮᱱᱮᱡ ᱢᱮᱱᱟᱜ ᱟᱠᱟᱫ, ᱯᱷᱟᱥᱴ ᱯᱨᱟᱭᱤᱡᱽ ᱢᱮᱱᱟᱜ ᱟᱠᱟᱫ ᱰᱨᱮᱥᱤᱝ ᱴᱮᱵᱩᱞ, ᱥᱮᱠᱮᱱᱰ ᱯᱨᱟᱭᱤᱡᱽ ᱦᱚᱸ ᱰᱨᱮᱥᱤᱝ ᱴᱮᱵᱩᱞ, ᱛᱷᱟᱨᱰ ᱯᱨᱟᱭᱤᱡᱽ ᱦᱚᱸ ᱰᱨᱮᱥᱤᱝ ᱴᱮᱵᱩᱞ, ᱟᱨ ᱯᱷᱳᱨᱛᱷ ᱯᱨᱟᱭᱤᱡᱽ ᱫᱚ ᱠᱟᱸᱥᱟ ᱞᱚᱴᱟ ᱡᱷᱟᱹᱞ ᱥᱟᱹᱲᱤ, ᱟᱨ ᱯᱷᱤᱯᱛᱷ ᱠᱷᱚᱱ 40 ᱫᱷᱟᱹᱵᱤᱡ, ᱢᱮᱱᱫᱚ 5 ᱠᱷᱚᱱ 40 ᱫᱷᱟᱹᱵᱤᱡ ᱡᱷᱟᱹᱞ ᱥᱟᱹᱲᱤ ᱢᱮᱱᱟᱜ ᱟᱠᱟᱫ᱾ ᱛᱚ ᱱᱚᱜᱼᱚ ᱱᱚᱝᱠᱟ ᱡᱟᱦᱟᱸ ᱪᱮ ᱧᱤᱫᱟᱹ ᱟᱸᱜᱟ ᱵᱟᱠᱷᱨᱟ ᱰᱤᱡᱮ ᱞᱟᱜᱽᱲᱮ ᱮᱱᱮᱡ ᱚᱱᱟ ᱠᱚ ᱫᱚᱦᱚ ᱟᱠᱟᱫ᱾ ᱟᱨ ᱚᱱᱟ ᱵᱟᱠᱷᱨᱟ ᱥᱤᱨᱯᱟᱹ ᱦᱚᱸ ᱯᱮ ᱧᱮᱞ ᱠᱮᱫ ᱜᱮᱭᱟ, ᱴᱳᱴᱟᱞ 40ᱴᱤ ᱯᱨᱟᱭᱤᱡᱽ ᱢᱮᱱᱟᱜ ᱟᱠᱟᱫ᱾ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱠᱚ ᱚᱨᱜᱟᱱᱟᱭᱤᱡᱽ ᱟᱠᱟᱫ ᱱᱩᱠᱩ ᱫᱩᱞᱟᱹᱲ ᱡᱟᱞᱟ ᱠᱞᱟᱵᱽ ᱞᱚᱸᱫᱟ ᱵᱟᱥᱟ ᱨᱤᱱ ᱠᱚᱢᱤᱴᱤ ᱠᱚᱲᱟ ᱠᱚ᱾ ᱱᱚᱜᱼᱚ ᱱᱚᱝᱠᱟ ᱡᱟᱦᱟᱸ ᱪᱮ 16 ᱛᱟᱹᱨᱤᱠᱷ ᱫᱚ ᱱᱟᱜ ᱵᱷᱮᱰᱟ ᱨᱚᱯᱚᱜ ᱢᱮᱱᱟᱜ ᱟᱠᱟᱫ, ᱚᱱᱟ ᱢᱟ ᱱᱟᱜ ᱤᱧ ᱞᱟᱹᱭᱟᱫ ᱵᱚᱱ ᱜᱮᱭᱟ, ᱚᱱᱟ ᱥᱮᱯᱟᱨᱮᱴ ᱱᱟᱜ᱾ ᱟᱨ ᱱᱚᱣᱟ 17 ᱛᱟᱹᱨᱤᱠᱷ ᱫᱚ ᱱᱚᱜᱼᱚ ᱱᱚᱝᱠᱟ ᱡᱟᱦᱟᱸ ᱪᱮ ᱯᱷᱮᱥᱚᱱ ᱥᱳ, ᱥᱚᱝ ᱠᱚᱢᱯᱤᱴᱤᱥᱚᱱ ᱠᱚ ᱢᱮᱱᱟᱜ ᱟᱠᱟᱫ, ᱰᱷᱟᱹᱵᱩ ᱞᱟᱜᱽᱲᱮ ᱮᱱᱮᱡ ᱠᱚ, ᱟᱨ ᱧᱤᱫᱟᱹ ᱟᱸᱜᱟ ᱵᱟᱠᱷᱨᱟ ᱫᱚ ᱰᱤᱡᱮ ᱞᱟᱜᱽᱲᱮ ᱮᱱᱮᱡ᱾ ᱟᱨ ᱥᱤᱨᱯᱟᱹ ᱫᱚ ᱱᱟᱜ ᱠᱚ ᱫᱚᱦᱚ ᱟᱠᱟᱫ ᱜᱮᱭᱟ, ᱰᱷᱟᱹᱵᱩ ᱞᱟᱜᱽᱲᱮ ᱮᱱᱮᱡ ᱨᱮᱦᱚᱸ ᱯᱨᱟᱭᱤᱡᱽ ᱫᱚ ᱢᱮᱱᱟᱜ ᱟᱠᱟᱫ ᱜᱮᱭᱟ, ᱟᱨ ᱱᱚᱣᱟ ᱰᱤᱡᱮ ᱞᱟᱜᱽᱲᱮ ᱮᱱᱮᱡ ᱨᱮᱦᱚᱸ ᱱᱟᱜ ᱯᱨᱟᱭᱤᱡᱽ ᱫᱚ ᱯᱩᱨᱟᱹ ᱵᱟᱢᱯᱟᱨ ᱜᱮ ᱱᱟᱜ ᱠᱚ ᱫᱚᱦᱚ ᱠᱟᱜᱼᱟ᱾ 40ᱴᱤ ᱯᱨᱟᱭᱤᱡᱽ, ᱟᱯᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱛᱤᱱᱟᱹᱜ ᱥᱚᱠᱛᱚ ᱱᱟᱜ ᱠᱚ ᱵᱷᱤᱲᱚᱜᱼᱟ ᱫᱤᱥᱚᱢ ᱯᱮᱲᱟ ᱠᱚ, ᱛᱤᱱᱟᱹᱜ ᱱᱟᱜ ᱠᱚ ᱦᱤᱡᱩᱜᱼᱟ, ᱟᱯᱮ ᱯᱮ ᱴᱷᱤᱠᱟᱹ ᱫᱟᱲᱮᱭᱟᱜ ᱠᱟᱱ ᱜᱮᱭᱟ᱾ ᱡᱟᱦᱟᱸ ᱡᱟᱭᱜᱟ ᱨᱮ ᱯᱨᱟᱭᱤᱡᱽ ᱛᱟᱦᱮᱱ ᱠᱟᱱᱟ, ᱚᱱᱟ ᱡᱟᱭᱜᱟ ᱨᱮᱫᱚ ᱟᱹᱰᱤ ᱥᱚᱠᱛᱚ ᱜᱮ ᱱᱟᱜ ᱠᱚ ᱦᱤᱡᱩᱜ ᱠᱟᱱᱟ ᱫᱤᱥᱚᱢ ᱯᱮᱲᱟ ᱠᱚ᱾ ᱟᱹᱰᱤ ᱱᱟᱯᱟᱭ ᱜᱮ ᱚᱸᱰᱮ ᱡᱟᱠ ᱡᱚᱢᱚᱠ ᱜᱮ ᱱᱟᱜ ᱦᱩᱭ ᱥᱟᱹᱛᱚᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱨᱚᱡᱚ ᱯᱚᱨᱚᱵᱽ ᱱᱟᱭᱤᱴ ᱫᱷᱟᱢᱟᱠᱟ, ᱚᱨᱜᱟᱱᱟᱭᱤᱡᱽ ᱵᱟᱭ ᱤᱱᱫᱨᱟ ᱭᱩᱵᱚ ᱡᱳᱛᱤ ᱠᱞᱟᱵᱽ ᱮᱴ ᱵᱷᱚᱲᱟ, ᱥᱩᱲᱤᱭᱟᱯᱚᱫᱟ, ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱵᱚᱱ ᱧᱮᱞ ᱞᱮᱠᱷᱟᱱ ᱫᱚ 15 ᱡᱩᱱ 2025᱾ ᱚᱸᱰᱮ ᱫᱚ ᱡᱟᱦᱟᱸ ᱪᱮ ᱠᱚᱢᱯᱤᱴᱤᱥᱚᱱ ᱰᱨᱟᱢᱟ ᱢᱮᱱᱟᱜ ᱟᱠᱟᱫᱼᱟ, ᱱᱚᱣᱟ ᱛᱚᱨᱟ ᱯᱮ ᱧᱮᱞ ᱫᱟᱲᱮᱭᱟᱜ ᱠᱟᱱ ᱜᱮᱭᱟ, 10ᱴᱤ ᱯᱟᱨᱴᱤ ᱚᱠᱟ ᱴᱟᱭᱤᱢ ᱨᱮ ᱱᱟᱜ ᱠᱚ ᱫᱮᱠᱷᱟᱣᱟ, ᱚᱱᱟ ᱠᱚ ᱯᱩᱨᱟᱹ ᱢᱮᱱᱥᱚᱱ ᱩᱛᱟᱹᱨ ᱟᱠᱟᱱᱟ᱾ ᱯᱟᱨᱴᱤ ᱧᱩᱛᱩᱢ ᱦᱚᱸ ᱢᱮᱱᱥᱚᱱ ᱟᱠᱟᱱᱟ ᱟᱨ ᱯᱚᱛᱚᱵ ᱧᱩᱛᱩᱢ ᱦᱚᱸ᱾ ᱟᱹᱰᱤ ᱱᱟᱯᱟᱭ ᱱᱟᱯᱟᱭ ᱯᱚᱛᱚᱵ ᱠᱚᱜᱮ ᱢᱮᱱᱟᱜ ᱟᱠᱟᱫᱼᱟ᱾ ᱧᱮᱞ ᱧᱚᱜ ᱯᱮ ᱟᱯᱮ ᱦᱚᱸ ᱱᱟᱜ, ᱚᱸᱰᱮ ᱱᱟᱜ ᱤᱧ ᱫᱮᱠᱷᱟᱣ ᱧᱚᱜ ᱟᱵᱚᱱ ᱠᱟᱱ ᱜᱮᱭᱟ᱾ ᱟᱹᱰᱤ ᱱᱟᱯᱟᱭ ᱱᱟᱯᱟᱭ ᱯᱚᱛᱚᱵ ᱜᱮ, ᱡᱟᱦᱟᱸ ᱪᱮ ᱚᱱᱠᱟᱱ ᱯᱚᱛᱚᱵ ᱦᱚᱸ ᱢᱮᱱᱟᱜ ᱟᱠᱟᱫᱼᱟ, ᱡᱟᱦᱟᱸ ᱯᱚᱛᱚᱵ ᱵᱚ ᱟᱵᱚ ᱫᱮᱠᱷᱟᱣ ᱞᱮᱠᱷᱟᱱ ᱢᱟᱱᱮ ᱟᱵᱚ ᱥᱟᱶᱛᱟ ᱥᱚᱢᱟᱡᱽ ᱨᱤᱞᱮᱴᱮᱰ ᱤᱫᱤ ᱠᱟᱛᱮᱫ ᱜᱮ ᱢᱮᱱᱟᱜ ᱟᱠᱟᱫᱼᱟ, ᱡᱟᱦᱟᱸ ᱤᱫᱤ ᱠᱟᱛᱮᱫ ᱢᱟᱱᱮ ᱟᱵᱚ ᱥᱟᱶᱛᱟ ᱥᱚᱢᱟᱡᱽ ᱠᱚ ᱡᱟᱦᱟᱸ ᱛᱤᱱᱟᱹᱜ ᱜᱮ ᱡᱟᱦᱟᱸ ᱡᱤᱱᱤᱥ ᱠᱚ ᱵᱟᱝ ᱧᱮᱞᱚᱜ ᱠᱟᱱᱟ ᱠᱤᱝᱵᱟ ᱡᱟᱦᱟᱸ ᱡᱤᱱᱤᱥ ᱠᱚ ᱵᱟᱹᱲᱤᱡᱚᱜ ᱠᱟᱱᱟ, ᱚᱱᱠᱟᱱᱟᱜ ᱡᱤᱱᱤᱥ ᱠᱚᱦᱚᱸ ᱡᱟᱦᱟᱸ ᱪᱮ ᱥᱩᱫᱷᱨᱟᱹᱜᱼᱟ ᱟᱨ ᱵᱟᱝ ᱚᱱᱟ ᱡᱤᱱᱤᱥ ᱠᱚᱵᱚ ᱧᱟᱢ ᱫᱟᱲᱮᱭᱟᱜᱼᱟ, ᱚᱱᱠᱟᱱᱟᱜ ᱡᱟᱦᱟᱸ ᱪᱮ ᱯᱚᱛᱚᱵ ᱠᱚ ᱢᱮᱱᱟᱜᱼᱟ, ᱟᱹᱰᱤ ᱱᱟᱯᱟᱭ ᱱᱟᱯᱟᱭ ᱯᱚᱛᱚᱵ ᱠᱚᱜᱮ ᱱᱟᱜ ᱠᱚ ᱫᱮᱠᱷᱟᱣᱮᱫᱼᱟ᱾ ᱟᱹᱰᱤ ᱱᱟᱯᱟᱭ ᱜᱮ ᱚᱸᱰᱮ ᱡᱚᱜᱽ ᱡᱚᱢᱚᱠ ᱜᱮ ᱚᱸᱰᱮ ᱦᱚᱸ ᱦᱩᱭ ᱥᱟᱹᱛᱚᱜᱼᱟ᱾ ᱚᱱᱟ ᱯᱚᱨᱮᱧ ᱞᱟᱹᱭ ᱟᱯᱮ ᱠᱟᱱᱟ 25th year silver jubilee ᱫᱷᱟᱢᱟᱠᱟ 2025, 4 days tri-state football tournament, venue Balatpur Kherna, post office Hatbadra PS, Rairangpur district, Mayurbhanj, Odisha. Organized by ᱡᱟᱦᱮᱨ ᱟᱭᱳ ᱭᱩᱛᱷ ᱠᱞᱟᱵᱽ ᱵᱟᱞᱟᱛᱯᱩᱨ᱾ ᱚᱸᱰᱮ ᱫᱚ ᱯᱷᱩᱴᱵᱚᱞ ᱴᱩᱨᱱᱟᱢᱮᱱᱴ ᱫᱚ ᱱᱟᱜ ᱢᱮᱱᱟᱜ ᱟᱠᱟᱫᱼᱟ 16 ᱠᱷᱚᱱ 20 ᱫᱷᱟᱹᱵᱤᱡ, ᱟᱨ ᱜᱨᱟᱱᱰ ᱯᱷᱟᱭᱱᱟᱞ ᱫᱚ ᱱᱟᱜ 20 ᱛᱟᱹᱨᱤᱠᱷ ᱜᱮ ᱢᱮᱱᱟᱜᱼᱟ, 20/6/2025 ᱜᱮ᱾ ᱮᱱᱴᱨᱤ ᱯᱷᱤ ᱫᱚ 1950 ᱴᱟᱠᱟ ᱯᱷᱩᱞ ᱯᱮᱰ ᱜᱮ ᱱᱟᱜ ᱥᱟᱵᱚᱜᱚᱜ ᱠᱟᱱᱟ᱾ ᱟᱨ ᱥᱤᱨᱯᱟᱹ ᱫᱚ ᱢᱮᱱᱟᱜ ᱟᱠᱟᱫᱼᱟ ᱯᱷᱟᱥᱴ ᱥᱮᱠᱮᱱᱰ ᱰᱚᱵᱚᱞ ᱠᱷᱟᱹᱥᱤ ᱟᱨ ᱛᱷᱟᱨᱰ ᱯᱷᱳᱨᱛᱷ ᱫᱚ ᱱᱟᱜ ᱥᱤᱝᱜᱮᱞ ᱠᱷᱟᱹᱥᱤ ᱢᱮᱱᱟᱜ ᱟᱠᱟᱫᱼᱟ᱾ ᱴᱤᱢ ᱫᱚ ᱱᱟᱜ 64, 64 ᱴᱤᱢ ᱱᱟᱜ ᱠᱚ ᱠᱷᱚᱡᱚᱜ ᱠᱟᱱᱟ᱾ ᱚᱱᱟ ᱥᱟᱶᱛᱮ best player of the tournament bicycle ᱢᱮᱱᱟᱜ ᱟᱠᱟᱫᱼᱟ, best goalkeeper of the tournament bicycle ᱜᱮ ᱢᱮᱱᱟᱜ ᱟᱠᱟᱫᱼᱟ, best defender of the tournament bicycle ᱜᱮ ᱢᱮᱱᱟᱜ ᱟᱠᱟᱫᱼᱟ᱾ ᱯᱩᱨᱟᱹ ᱨᱩᱞ ᱨᱮᱜᱩᱞᱮᱥᱚᱱ ᱦᱚᱸ ᱱᱟᱜ ᱧᱮᱞ ᱧᱚᱜ ᱯᱮ᱾ ᱚᱱᱟ ᱥᱟᱶᱛᱮ ᱡᱟᱦᱟᱸ ᱪᱮ ᱯᱷᱟᱭᱱᱟᱞ ᱰᱮ ᱥᱯᱮᱥᱟᱞ ᱟᱴᱨᱟᱠᱥᱚᱱ ᱞᱮᱠᱟᱛᱮ ᱢᱮᱱᱟᱜ ᱟᱠᱟᱫᱼᱟ ᱞᱮᱰᱤᱥ ᱯᱷᱩᱴᱵᱚᱞ ᱴᱩᱨᱱᱟᱢᱮᱱᱴ, ᱢᱟᱱᱮ ᱠᱩᱲᱤ ᱠᱚᱣᱟᱜ ᱯᱷᱩᱴᱵᱚᱞ ᱮᱱᱮᱡ ᱢᱮᱱᱟᱜ ᱟᱠᱟᱫᱼᱟ 3ᱴᱟ PM ᱨᱮ᱾ ᱡᱷᱟᱲᱠᱷᱚᱸᱰ ᱯᱞᱮᱭᱟᱨ ᱠᱟᱱᱟ ᱱᱟᱦᱟᱜ ᱠᱚ, ᱡᱟᱦᱟᱸ ᱪᱮ Target FC versus Dragon FC ᱵᱷᱤᱛᱤᱨ ᱨᱮᱱᱟᱜ ᱱᱚᱣᱟ ᱯᱷᱩᱴᱵᱚᱞ ᱮᱱᱮᱡ ᱫᱚ ᱱᱟᱜ ᱦᱩᱭᱩᱜᱼᱟ, ᱡᱟᱦᱟᱸ ᱪᱮ ᱠᱩᱲᱤ ᱠᱚᱣᱟᱜ ᱯᱷᱩᱴᱵᱚᱞ ᱮᱱᱮᱡ᱾ ᱟᱨ ᱚᱸᱰᱮ ᱜᱮ ᱡᱟᱦᱟᱸ ᱪᱮ ᱢᱤᱥ ᱵᱚᱞᱚᱫᱯᱩᱨ ᱱᱟᱜ ᱠᱚ ᱵᱟᱪᱷᱚᱱᱮᱭᱟ᱾ ᱢᱤᱥ ᱵᱚᱞᱚᱫᱯᱩᱨ ᱯᱨᱟᱭᱤᱡᱽ ᱢᱮᱱᱟᱜ ᱟᱠᱟᱫᱼᱟ, ᱞᱮᱰᱤᱥ ᱥᱟᱭᱠᱮᱞ ᱢᱮᱱᱟᱜ ᱟᱠᱟᱫᱼᱟ᱾ ᱟᱨ ᱠᱚᱱᱴᱟᱠᱴ ᱱᱚᱢᱵᱚᱨ ᱦᱚᱸ ᱱᱟᱜ ᱢᱮᱱᱥᱚᱱ ᱟᱠᱟᱫᱼᱟ ᱠᱚ, ᱟᱯᱮ ᱚᱱᱟ ᱱᱚᱢᱵᱚᱨ ᱦᱚᱸ ᱱᱟᱜ ᱯᱮ ᱠᱚᱱᱴᱟᱠᱴ ᱫᱟᱲᱮᱭᱟᱜᱼᱟ, ᱡᱟᱦᱟᱸ ᱛᱤᱱᱟᱹᱜ ᱜᱮ ᱯᱷᱩᱴᱵᱚᱞ ᱮᱱᱮᱡ ᱨᱩᱥᱤᱠᱟ ᱵᱚᱭᱦᱟ ᱠᱚ ᱢᱮᱱᱟᱜ ᱟᱠᱟᱫ ᱯᱮᱭᱟ᱾ ᱟᱨ ᱱᱟᱭᱤᱴ ᱫᱷᱟᱢᱟᱠᱟ, ᱧᱤᱫᱟᱹ ᱟᱸᱜᱟ ᱵᱟᱠᱷᱨᱟ ᱡᱟᱦᱟᱸ ᱪᱮ ᱰᱷᱟᱹᱵᱩᱞ ᱮᱱᱮᱡ ᱢᱮᱱᱟᱜ ᱟᱠᱟᱫᱼᱟ, ᱟᱨ ᱯᱨᱟᱭᱤᱡᱽ ᱦᱚᱸ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱡᱟᱦᱟᱸ ᱪᱮ ᱰᱟᱺᱜᱩᱣᱟᱹ ᱠᱩᱲᱤ ᱞᱟᱹᱜᱤᱫ first prize, second prize dressing table, third prize, fourth prize ᱠᱟᱸᱥᱟ ᱞᱚᱴᱟ᱾ ᱚᱱᱠᱟᱜᱮ ᱵᱟᱹᱦᱩ ᱠᱩᱲᱤ ᱠᱚᱣᱟᱜ ᱯᱷᱟᱥᱴ ᱯᱨᱟᱭᱤᱡᱽ ᱢᱮᱱᱟᱜ ᱟᱠᱟᱫᱼᱟ ᱰᱨᱮᱥᱤᱝ ᱴᱮᱵᱩᱞ, ᱟᱨ ᱥᱮᱠᱮᱱᱰ, ᱛᱷᱟᱨᱰ, ᱯᱷᱳᱨᱛᱷ ᱠᱟᱸᱥᱟ ᱞᱚᱴᱟ ᱢᱮᱱᱟᱜ ᱟᱠᱟᱫᱼᱟ᱾ ᱛᱚ ᱱᱚᱜᱼᱚᱭ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱥᱟᱡᱟᱣ ᱥᱟᱯᱲᱟᱣ ᱟᱠᱟᱫ ᱠᱚ ᱱᱩᱠᱩ ᱵᱟᱞᱟᱛᱯᱩᱨ ᱟᱨ ᱵᱟᱝ ᱠᱷᱮᱨᱱᱟ ᱨᱮᱱ ᱠᱚᱢᱤᱴᱤ ᱠᱚᱲᱟ ᱠᱚ ᱱᱚᱜᱼᱚᱭ ᱱᱚᱝᱠᱟ ᱡᱟᱦᱟᱸ ᱪᱮ 25 ᱤᱭᱟᱨ ᱱᱟᱦᱟᱜ ᱥᱤᱞᱵᱷᱟᱨ ᱡᱩᱵᱽᱞᱤ ᱱᱟᱦᱟᱜ ᱛᱟᱵᱚᱱ ᱢᱮᱱᱟᱜ ᱟᱠᱟᱫᱼᱟ᱾ ᱱᱤᱭᱟᱹ ᱫᱷᱟᱣ ᱫᱚ ᱱᱩᱠᱩᱣᱟᱜ ᱫᱚ ᱥᱤᱞᱵᱷᱟᱨ ᱡᱩᱵᱽᱞᱤ ᱱᱟᱦᱟᱜ ᱠᱚ ᱢᱟᱱᱟᱣᱮᱫᱼᱟ, 25 ᱵᱚᱨᱥᱚ ᱦᱩᱭ ᱥᱟᱹᱛᱚᱜ ᱠᱟᱱᱟ᱾ ᱟᱹᱰᱤ ᱱᱟᱯᱟᱭ ᱜᱮ ᱱᱚᱜᱼᱚᱭ ᱱᱚᱝᱠᱟ ᱡᱟᱦᱟᱸ ᱪᱮ ᱯᱷᱩᱴᱵᱚᱞ ᱮᱱᱮᱡ, ᱚᱱᱟ ᱥᱟᱶᱛᱮ ᱰᱷᱟᱹᱵᱩ ᱞᱟᱜᱽᱲᱮ ᱮᱱᱮᱡ ᱠᱚᱦᱚᱸ ᱱᱟᱜ ᱠᱚ ᱫᱚᱦᱚ ᱠᱟᱜᱼᱟ᱾ ᱟᱹᱰᱤ ᱱᱟᱯᱟᱭ ᱜᱮ ᱡᱚᱠ ᱡᱚᱢᱚᱠ ᱜᱮ ᱡᱟᱣ ᱥᱮᱨᱢᱟ ᱠᱷᱚᱱ ᱫᱚ ᱱᱮᱥ ᱫᱚ ᱟᱹᱰᱤ ᱢᱟᱱᱮ ᱫᱷᱟᱢᱟᱠᱟ ᱜᱮ ᱱᱟᱜ ᱦᱩᱭᱩᱜᱼᱟ᱾ ᱯᱩᱨᱟᱹ ᱟᱹᱰᱤ ᱱᱟᱯᱟᱭ ᱜᱮ ᱱᱟᱜ ᱱᱤᱭᱟᱹ ᱫᱷᱟᱣ ᱫᱚ ᱱᱟᱜ, ᱪᱮᱫᱟᱜ ᱥᱮ ᱥᱤᱞᱵᱷᱟᱨ ᱡᱩᱵᱽᱞᱤ ᱠᱟᱱᱟ ᱛᱟᱠᱚ, ᱟᱹᱰᱤ ᱱᱟᱯᱟᱭ ᱜᱮ ᱱᱟᱜ ᱦᱩᱭ ᱥᱟᱹᱛᱚᱜᱼᱟ᱾ ᱚᱱᱟ ᱯᱚᱨᱮᱧ ᱞᱟᱹᱭ ᱟᱯᱮ ᱠᱟᱱᱟ 10 ᱥᱮᱨᱢᱟ ᱯᱩᱨᱟᱹᱣ ᱫᱤᱱ ᱵᱮᱲᱟ ᱥᱮᱨᱮᱧ ᱦᱮᱯᱨᱟᱣ 2025, ᱚᱨᱜᱟᱱᱟᱭᱤᱡᱽ ᱵᱟᱭ ᱥᱩᱱᱟᱹᱨᱟᱢ ᱥᱚᱨᱮᱱ ᱢᱟᱨᱥᱟᱞ ᱠᱞᱟᱵᱽ, ᱴᱷᱟᱶ ᱛᱟᱢᱚᱲ ᱵᱚᱱᱫᱷ, ᱛᱟᱵᱚᱲ, ᱯᱳᱥᱴ ᱚᱯᱷᱤᱥ ᱵᱚᱰᱚᱱᱟᱲᱩᱣᱟ, ᱵᱞᱚᱠ ᱵᱤᱥᱳᱭ, ᱡᱤᱞᱟ ᱢᱚᱭᱩᱨᱵᱷᱚᱸᱡᱽ᱾ ᱛᱟᱹᱨᱤᱠᱷ ᱵᱚᱱ ᱧᱮᱞ ᱞᱮᱠᱷᱟᱱ ᱫᱚ 16/6/2025, ᱥᱳᱢᱵᱟᱨ ᱦᱤᱞᱳᱜ ᱯᱟᱲᱟᱜ ᱠᱟᱱᱟ᱾ ᱮᱱᱴᱨᱤ ᱯᱷᱤ ᱢᱮᱱᱟᱜ ᱟᱠᱟᱫ 20 ᱴᱟᱠᱟ᱾ ᱟᱨ ᱠᱚᱲᱟ ᱯᱟᱦᱴᱟ ᱱᱟᱜ ᱡᱟᱦᱟᱸ ᱪᱮ ᱥᱮᱨᱮᱧ ᱦᱮᱯᱨᱟᱣ, ᱥᱤᱨᱯᱷᱟᱹ ᱢᱮᱱᱟᱜ ᱟᱠᱟᱫ, ᱮᱛᱚᱦᱚᱵ ᱥᱤᱨᱯᱷᱟᱹ ᱥᱴᱮᱱᱰ ᱯᱷᱮᱱ, ᱟᱨ ᱫᱚᱥᱟᱨ ᱥᱤᱨᱯᱷᱟᱹ ᱴᱮᱵᱩᱞ ᱯᱷᱮᱱ, ᱟᱨ ᱛᱮᱥᱟᱨ ᱥᱤᱨᱯᱷᱟᱹ ᱫᱚ ᱡᱟᱦᱟᱸ ᱪᱮ ᱫᱟᱸᱜᱟᱨ ᱯᱷᱩᱴᱟᱹ ᱠᱟᱪᱟ᱾ ᱟᱨ ᱠᱩᱲᱤ ᱯᱟᱦᱴᱟ ᱦᱚᱸ ᱚᱱᱠᱟ ᱜᱮ ᱢᱮᱱᱟᱜ ᱟᱠᱟᱫ, first prize stand fan, second prize table fan, ᱟᱨ ᱛᱷᱟᱨᱰ ᱯᱨᱟᱭᱤᱡᱽ ᱫᱚ ᱯᱟᱴᱷᱮ ᱠᱮᱴᱮᱡ ᱡᱷᱟᱹᱞ ᱥᱟᱹᱲᱤ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱟᱹᱰᱤ ᱱᱟᱯᱟᱭ ᱜᱮ ᱱᱟᱦᱟᱜ ᱠᱚ ᱦᱩᱭ ᱥᱟᱹᱛ ᱦᱚᱪᱚᱭᱟ ᱱᱩᱠᱩ ᱛᱟᱢᱚᱲ ᱵᱚᱱᱫᱷ ᱨᱮᱱ ᱠᱚᱢᱤᱴᱤ ᱠᱚᱲᱟ ᱠᱚ᱾ ᱱᱚᱜᱼᱚᱭ ᱱᱚᱝᱠᱟ ᱡᱟᱦᱟᱸ ᱪᱮ 10 ᱥᱮᱨᱢᱟ ᱯᱩᱨᱟᱹᱣ ᱱᱟᱦᱟᱜ ᱱᱚᱣᱟ ᱫᱚ ᱫᱤᱱ ᱵᱮᱲᱟ ᱥᱮᱨᱮᱧ ᱦᱮᱯᱨᱟᱣ ᱱᱟᱦᱟᱜ ᱛᱟᱵᱚᱱ ᱟᱹᱰᱤ ᱱᱟᱯᱟᱭ ᱜᱮ ᱡᱚᱠ ᱡᱚᱢᱚᱠ ᱜᱮ ᱱᱩᱠᱩ ᱦᱚᱸ ᱱᱟᱦᱟᱜ ᱠᱚ ᱫᱚᱦᱚ ᱟᱠᱟᱫ ᱥᱤᱨᱯᱟᱹ ᱠᱚ, ᱯᱨᱟᱭᱤᱡᱽ ᱠᱚ ᱥᱮᱨᱮᱧ ᱦᱮᱯᱨᱟᱣ ᱵᱟᱠᱷᱨᱟ 16 ᱛᱟᱹᱨᱤᱠᱷ ᱢᱮᱱᱟᱜ ᱟᱠᱟᱫ᱾ ᱟᱹᱰᱤ ᱱᱟᱯᱟᱭ ᱜᱮ ᱚᱸᱰᱮ ᱦᱚᱸ ᱡᱟᱣ ᱥᱮᱨᱢᱟ ᱞᱮᱠᱟ ᱜᱮ ᱱᱮᱥ ᱟᱹᱰᱤ ᱵᱮᱥ ᱜᱮ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱨᱚᱡᱚ ᱫᱷᱟᱢᱟᱠᱟ, ᱚᱨᱜᱟᱱᱟᱭᱤᱡᱽ ᱵᱟᱭ NKYS club Kulgi, ᱯᱳᱥᱴ ᱚᱯᱷᱤᱥ ᱠᱩᱞᱜᱤ, ᱵᱷᱟᱭᱟ ᱵᱚᱦᱚᱲᱫᱟ, ᱢᱚᱭᱩᱨᱵᱷᱚᱸᱡᱽ, ᱳᱰᱤᱥᱟ᱾ ᱟᱨ ᱯᱨᱳᱜᱨᱟᱢ ᱫᱚ ᱡᱟᱦᱟᱸ ᱪᱮ 10 ᱡᱩᱱ ᱴᱩ 15 ᱡᱩᱱ ᱫᱷᱟᱹᱵᱤᱡ ᱨᱮᱱᱟᱜ ᱢᱮᱱᱟᱜ ᱟᱠᱟᱫᱼᱟ᱾ ᱟᱹᱰᱤᱜᱟᱱ ᱱᱟᱜ ᱠᱚ ᱫᱚᱦᱚ ᱟᱠᱟᱫᱼᱟ᱾ ᱡᱟᱦᱟᱸ ᱪᱮ 14 ᱛᱟᱹᱨᱤᱠᱷ ᱫᱚ, 14/6/2025 ᱫᱚ ᱰᱟᱱᱥ ᱫᱷᱟᱢᱟᱠᱟ ᱢᱮᱱᱟᱜ ᱟᱠᱟᱫᱼᱟ 7ᱴᱟ PM ᱠᱷᱚᱱ᱾ ᱟᱨ 15 ᱛᱟᱹᱨᱤᱠᱷ ᱫᱚ ᱱᱟᱜ ᱰᱤᱡᱮ ᱞᱟᱜᱽᱲᱮ ᱮᱱᱮᱡ ᱢᱮᱱᱟᱜ ᱟᱠᱟᱫᱼᱟ᱾ ᱟᱨ ᱥᱤᱨᱯᱟᱹ ᱫᱚ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱡᱟᱦᱟᱸ ᱪᱮ 1, 2, 3, 4, 5 ᱫᱚ ᱵᱟᱢᱯᱟᱨ ᱯᱨᱟᱭᱤᱡᱽ ᱢᱮᱱᱟᱜ ᱟᱠᱟᱫᱼᱟ᱾ ᱟᱨ ᱮᱱᱮᱡ ᱛᱟᱞᱟᱨᱮ ᱥᱯᱮᱥᱟᱞ ᱡᱟᱦᱟᱸ ᱪᱮ ᱯᱟᱸᱪᱴᱤ ᱡᱷᱟᱹᱞ ᱥᱟᱹᱲᱤ ᱢᱮᱱᱟᱜ ᱟᱠᱟᱫᱼᱟ᱾ ᱟᱨ ᱡᱟᱦᱟᱸ ᱪᱮ ᱱᱚᱣᱟ ᱫᱚ ᱵᱟᱹᱦᱩ ᱠᱩᱲᱤ ᱠᱚᱣᱟᱜ, ᱟᱨ ᱰᱟᱺᱜᱩᱣᱟᱹ ᱠᱩᱲᱤ ᱠᱚᱣᱟᱜ ᱦᱚᱸ ᱯᱟᱸᱪᱴᱤ ᱡᱷᱟᱹᱞ ᱥᱟᱹᱲᱤ ᱢᱮᱱᱟᱜ ᱟᱠᱟᱫᱼᱟ, ᱥᱯᱮᱥᱟᱞ ᱯᱨᱟᱭᱤᱡᱽ᱾ ᱰᱟᱺᱜᱩᱣᱟᱹ ᱠᱩᱲᱤ ᱠᱚᱣᱟᱜ ᱯᱟᱸᱪᱴᱤ ᱥᱯᱮᱥᱟᱞ ᱟᱨ ᱵᱟᱹᱦᱩ ᱠᱩᱲᱤ ᱠᱚᱣᱟᱜ ᱦᱚᱸ᱾ ᱟᱨ ᱵᱟᱢᱯᱟᱨ ᱯᱨᱟᱭᱤᱡᱽ ᱦᱚᱸ ᱢᱮᱱᱟᱜ ᱟᱠᱟᱫᱼᱟ᱾ ᱚᱱᱟ ᱫᱚ ᱱᱟᱜ 15 ᱛᱟᱹᱨᱤᱠᱷ ᱰᱤᱡᱮ ᱞᱟᱜᱽᱲᱮ ᱮᱱᱮᱡ ᱫᱚ᱾ ᱛᱚ ᱱᱚᱜᱼᱚ ᱱᱚᱝᱠᱟ ᱡᱟᱦᱟᱸ ᱪᱮ ᱟᱹᱰᱤ ᱱᱟᱯᱟᱭ ᱜᱮ ᱱᱟᱜ ᱠᱚ ᱦᱩᱭ ᱥᱟᱹᱛ ᱦᱚᱪᱚᱭᱟ ᱱᱩᱠᱩ ᱡᱟᱦᱟᱸ ᱪᱮ NKYS club ᱠᱩᱞᱜᱤ ᱨᱤᱱ ᱠᱚᱢᱤᱴᱤ ᱠᱚᱲᱟ ᱠᱚ᱾ ᱱᱚᱜᱼᱚ ᱱᱚᱝᱠᱟ ᱡᱟᱦᱟᱸ ᱪᱮ ᱨᱚᱡᱚ ᱫᱷᱟᱢᱟᱠᱟ ᱩᱯᱚᱞᱚᱠᱠᱷᱮ ᱱᱟᱜ ᱠᱚ ᱦᱩᱭ ᱦᱚᱪᱚ ᱟᱹᱰᱤ ᱱᱟᱯᱟᱭ ᱜᱮ ᱱᱩᱠᱩ ᱡᱟᱣ ᱥᱮᱨᱢᱟ ᱞᱮᱠᱟ ᱱᱮᱥ ᱟᱹᱰᱤ ᱱᱟᱯᱟᱭ ᱜᱮ ᱡᱚᱜᱽ ᱡᱚᱢᱚᱠ ᱜᱮ ᱱᱟᱜ ᱠᱚ ᱦᱩᱭ ᱦᱚᱪᱚᱭᱮᱫᱼᱟ᱾ ᱚᱱᱟ ᱯᱚᱨᱮᱧ ᱞᱟᱹᱭ ᱟᱯᱮ ᱠᱟᱱᱟ ᱡᱩᱣᱟᱹᱱ ᱡᱩᱢᱤᱫ ᱠᱞᱟᱵᱽ ᱛᱩᱭᱩ ᱜᱷᱩᱴᱩ, ᱛᱟᱹᱨᱤᱠᱷ ᱫᱚ 16/6/2025᱾ ᱱᱩᱠᱩᱣᱟᱜ ᱫᱚ ᱯᱷᱳᱨᱛᱷ ᱤᱭᱟᱨ ᱱᱟᱜ ᱛᱟᱵᱚᱱ ᱦᱩᱭᱩᱜ ᱠᱟᱱᱟ᱾ ᱛᱟᱹᱨᱤᱠᱷ ᱫᱚ 16/6/2025᱾ ᱡᱟᱦᱟᱸ ᱪᱮ ᱥᱮᱨᱮᱧ ᱦᱮᱯᱨᱟᱣ ᱢᱮᱱᱟᱜ ᱟᱠᱟᱫᱼᱟ, 16 ᱛᱟᱹᱨᱤᱠᱷ ᱥᱮᱨᱮᱧ ᱦᱮᱯᱨᱟᱣ᱾ ᱪᱟᱵᱟ ᱛᱟᱨᱟ ᱰᱤᱡᱮ ᱫᱷᱟᱢᱟᱠᱟ ᱢᱮᱱᱟᱜ ᱟᱠᱟᱫᱼᱟ᱾ ᱟᱨ ᱠᱩᱲᱤ ᱠᱚᱣᱟᱜ ᱡᱩᱫᱤ ᱥᱮᱨᱮᱧ ᱦᱮᱯᱨᱟᱣ ᱯᱨᱟᱭᱤᱡᱽ ᱵᱚᱱ ᱧᱮᱞᱟ, ᱯᱷᱟᱥᱴ ᱥᱮᱠᱮᱱᱰ ᱫᱚ ᱦᱟᱱᱰᱟ ᱢᱮᱱᱟᱜ ᱟᱠᱟᱫᱼᱟ, ᱟᱨ ᱠᱚᱲᱟ ᱠᱚᱣᱟᱜ ᱫᱚ ᱥᱮᱨᱮᱧ ᱦᱮᱯᱨᱟᱣ ᱨᱮᱱᱟᱜ ᱯᱨᱟᱭᱤᱡᱽ ᱯᱷᱟᱥᱴ ᱥᱮᱠᱮᱱᱰ ᱫᱚ ᱡᱷᱟᱠᱟᱥ ᱠᱟᱪᱟ ᱢᱮᱱᱟᱜ ᱟᱠᱟᱫᱼᱟ᱾ ᱟᱨ ᱰᱤᱡᱮ ᱫᱷᱟᱢᱟᱠᱟ ᱨᱮᱫᱚ ᱥᱯᱮᱥᱟᱞ ᱯᱨᱟᱭᱤᱡᱽ ᱢᱮᱱᱟᱜ ᱟᱠᱟᱫᱼᱟ᱾ ᱟᱨ 17/6/2025 ᱨᱮᱠᱚ ᱛᱟᱨᱟᱥᱤᱧ ᱵᱮᱲᱟ 4 ᱴᱟᱲᱟᱝ ᱨᱮ ᱠᱩᱲᱤ ᱵᱩᱦᱤᱱ ᱠᱚᱣᱟᱜ ᱵᱮᱡᱷᱟ ᱛᱩᱧ ᱟᱨ ᱴᱩᱠᱩᱡ ᱫᱟᱞ ᱦᱮᱯᱨᱟᱣ ᱢᱮᱱᱟᱜ ᱟᱠᱟᱫᱼᱟ᱾ ᱵᱮᱡᱷᱟ ᱛᱩᱧ ᱯᱨᱟᱭᱤᱡᱽ ᱡᱩᱫᱤ ᱵᱚᱱ ᱧᱮᱞ ᱠᱷᱟᱱ ᱫᱚ ᱯᱷᱟᱥᱴ ᱥᱮᱠᱮᱱᱰ ᱫᱚ ᱜᱷᱟᱜᱽᱨᱟ, ᱟᱨ ᱴᱩᱠᱩᱡ ᱫᱟᱞ ᱯᱨᱟᱭᱤᱡᱽ ᱡᱩᱫᱤ ᱵᱚᱱ ᱧᱮᱞ ᱠᱷᱟᱱ ᱫᱚ ᱯᱷᱟᱥᱴ ᱥᱮᱠᱮᱱᱰ ᱢᱮᱱᱟᱜ ᱟᱠᱟᱫᱼᱟ, ᱡᱷᱟᱠᱟᱥ ᱥᱟᱹᱲᱤ ᱢᱮᱱᱟᱜ ᱟᱠᱟᱫᱼᱟ᱾ ᱟᱨ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱠᱚᱣᱟᱜ ᱵᱮᱞᱩᱱ ᱯᱚᱥᱟᱜ ᱢᱮᱱᱟᱜ ᱟᱠᱟᱫᱼᱟ, ᱟᱨ ᱚᱱᱟ ᱨᱮᱫᱚ ᱥᱯᱮᱥᱟᱞ ᱯᱨᱟᱭᱤᱡᱽ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱯᱷᱳᱨᱛᱷ ᱤᱭᱟᱨ ᱦᱩᱭᱩᱜ ᱠᱟᱱᱟ, ᱱᱩᱠᱩ ᱡᱩᱣᱟᱹᱱ ᱡᱩᱢᱤᱫ ᱠᱞᱟᱵᱽ ᱛᱩᱭᱩ ᱜᱷᱩᱴᱩ ᱨᱤᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱡᱟᱦᱟᱸ ᱪᱮ ᱱᱚᱣᱟ ᱯᱨᱳᱜᱨᱟᱢ ᱠᱚᱫᱚ ᱱᱟᱜ ᱠᱚ ᱦᱩᱭ ᱥᱟᱹᱛ ᱦᱚᱪᱚᱭᱮᱫᱼᱟ᱾ ᱡᱟᱦᱟᱸ ᱪᱮ 16 ᱛᱟᱹᱨᱤᱠᱷ, 16/6/2025, ᱟᱨ ᱱᱚᱣᱟ ᱫᱚ ᱨᱚᱡᱚ ᱯᱟᱨᱟᱵᱽ ᱩᱯᱚᱞᱚᱠᱠᱷᱮ ᱱᱟᱜ ᱠᱚ ᱦᱩᱭ ᱦᱚᱪᱚᱭᱮᱫᱼᱟ ᱱᱩᱠᱩ ᱫᱚ᱾ ᱢᱮᱱᱥᱚᱱ ᱟᱠᱟᱫ ᱠᱚ, ᱧᱮᱞ ᱧᱚᱜ ᱯᱮ ᱱᱟᱜ ᱪᱮ ᱱᱚᱣᱟ ᱫᱚ ᱨᱚᱡᱚ ᱯᱟᱨᱟᱵᱽ ᱩᱯᱚᱞᱚᱠᱠᱷᱮ ᱱᱟᱜ ᱦᱩᱭᱩᱜ ᱠᱟᱱᱟ ᱱᱚᱣᱟ ᱯᱨᱳᱜᱨᱟᱢ ᱫᱚ᱾ ᱟᱹᱰᱤ ᱱᱟᱯᱟᱭ ᱜᱮ ᱱᱩᱠᱩ ᱡᱚᱜᱽ ᱡᱚᱢᱚᱠ ᱜᱮ ᱱᱟᱜ ᱡᱟᱣ ᱥᱮᱨᱢᱟ ᱞᱮᱠᱟ ᱱᱮᱥ ᱱᱟᱜ ᱠᱚ ᱦᱩᱭ ᱦᱚᱪᱚᱭᱮᱫᱼᱟ᱾ ᱚᱱᱟ ᱯᱚᱨᱮᱧ ᱞᱟᱹᱭ ᱟᱯᱮ ᱠᱟᱱᱟ 40 ᱥᱮᱨᱢᱟ ᱯᱩᱨᱟᱹᱣ ᱞᱟᱜᱽᱲᱮ ᱮᱱᱮᱡ ᱦᱮᱯᱨᱟᱣ, ᱟᱹᱛᱩ ᱵᱚᱨᱜᱤᱢᱚᱨᱟ, ᱯᱳᱥᱴ ᱚᱯᱷᱤᱥ ᱪᱩᱣᱟᱯᱟᱬᱤ, ᱛᱷᱟᱱᱟ ᱵᱟᱫᱟᱢ ᱯᱟᱦᱟᱲ᱾ ᱛᱟᱹᱨᱤᱠᱷ ᱫᱚ 15/6/2025, ᱨᱚᱵᱤᱵᱟᱨ ᱦᱤᱞᱳᱜ ᱯᱟᱲᱟᱜ ᱠᱟᱱᱟ᱾ ᱚᱠᱛᱚ ᱫᱚ 3:30 PM᱾ ᱠᱩᱲᱤ ᱯᱟᱦᱴᱟ, ᱡᱟᱦᱟᱸ ᱪᱮ ᱵᱟᱹᱦᱩ ᱠᱩᱲᱤ ᱠᱚᱣᱟᱜ ᱥᱤᱨᱯᱷᱟᱹ ᱢᱮᱱᱟᱜ ᱟᱠᱟᱫ, ᱮᱛᱚᱦᱚᱵ ᱥᱤᱨᱯᱷᱟᱹ ᱠᱟᱸᱥᱟ ᱦᱟᱸᱰᱟ, ᱟᱨ ᱫᱚᱥᱟᱨ ᱥᱤᱨᱯᱷᱟᱹ ᱴᱮᱵᱩᱞ ᱯᱷᱮᱱ, ᱛᱮᱥᱟᱨ ᱥᱤᱨᱯᱷᱟᱹ ᱜᱮᱥ ᱥᱴᱳᱵᱷ, ᱟᱨ ᱯᱩᱱᱟᱜ ᱥᱤᱨᱯᱷᱟᱹ ᱥᱴᱤᱞ ᱦᱟᱸᱰᱟ, ᱟᱨ ᱢᱚᱬᱟᱜ ᱥᱤᱨᱯᱷᱟᱹ ᱨᱚᱯᱚᱞ ᱜᱷᱟᱜᱽᱨᱟ, ᱟᱨ ᱛᱩᱨᱩᱭ ᱥᱤᱨᱯᱟᱹ ᱡᱷᱟᱹᱞ ᱥᱟᱹᱲᱤ᱾ ᱚᱱᱠᱟᱜᱮ ᱰᱟᱺᱜᱩᱣᱟᱹ ᱠᱩᱲᱤ, ᱦᱟᱱᱟ ᱫᱚ ᱵᱟᱹᱦᱩ ᱠᱩᱲᱤ, ᱱᱚᱣᱟ ᱫᱚ ᱰᱟᱺᱜᱩᱣᱟᱹ ᱠᱩᱲᱤ ᱠᱚᱣᱟᱜ ᱥᱤᱨᱯᱟᱹ᱾ ᱯᱷᱟᱥᱴ ᱯᱨᱟᱭᱤᱡᱽ ᱠᱟᱸᱥᱟ ᱦᱟᱸᱰᱟ, second prize table fan, third prize gas stove, fourth prize steel ᱦᱟᱸᱰᱟ, ᱟᱨ ᱯᱷᱤᱯᱛᱷ ᱯᱨᱟᱭᱤᱡᱽ ᱨᱚᱯᱚᱞ ᱜᱷᱟᱜᱽᱨᱟ, ᱥᱤᱠᱥᱛᱷ ᱯᱨᱟᱭᱤᱡᱽ ᱡᱷᱟᱹᱞ ᱥᱟᱹᱲᱤ᱾ ᱟᱨ ᱠᱚᱲᱟ ᱯᱟᱦᱴᱟ ᱥᱤᱨᱯᱟᱹ ᱢᱮᱱᱟᱜ ᱟᱠᱟᱫ ᱯᱷᱟᱥᱴ, ᱥᱮᱠᱮᱱᱰ, ᱛᱷᱟᱨᱰ, ᱯᱷᱳᱨᱛᱷ ᱯᱷᱩᱴᱟᱹ ᱠᱟᱪᱟ᱾ ᱟᱨ ᱡᱟᱦᱟᱸ ᱱᱚᱣᱟ ᱢᱮᱱᱟᱜ ᱟᱠᱟᱫ ᱞᱟᱜᱽᱲᱮ ᱮᱱᱮᱡ ᱦᱮᱯᱨᱟᱣ, ᱡᱟᱦᱟᱸ ᱪᱮ ᱢᱟᱹᱫᱟᱹᱲᱤᱭᱟᱹ ᱠᱚᱣᱟᱜ ᱫᱚ ᱥᱤᱨᱯᱟᱹ ᱢᱮᱱᱟᱜ ᱟᱠᱟᱫ 4000 ᱮᱛᱚᱦᱚᱵ ᱫᱚ, ᱫᱚᱥᱟᱨ ᱫᱚ 3500᱾ ᱟᱨ ᱵᱮᱡᱷᱟ ᱛᱩᱧ ᱢᱮᱱᱟᱜ ᱟᱠᱟᱫ, ᱚᱱᱟ ᱨᱮᱱᱟᱜ ᱥᱤᱨᱯᱟᱹ ᱫᱚ ᱯᱷᱟᱥᱴ, ᱥᱮᱠᱮᱱᱰ ᱫᱚ ᱵᱷᱚᱠᱚᱞ ᱵᱷᱮᱰᱟ᱾ ᱱᱚᱜᱼᱚᱭ ᱱᱚᱝᱠᱟ ᱢᱮᱱᱟᱜ ᱟᱠᱟᱫ᱾ ᱛᱚ ᱱᱚᱜᱼᱚᱭ ᱱᱚᱝᱠᱟ ᱡᱟᱦᱟᱸ ᱪᱮ 40 ᱥᱮᱨᱢᱟ ᱯᱩᱨᱟᱹᱣ ᱞᱟᱜᱽᱲᱮ ᱮᱱᱮᱡ ᱦᱮᱯᱨᱟᱣ ᱱᱟᱜ ᱠᱚ ᱫᱚᱦᱚ ᱟᱠᱟᱫᱼᱟ ᱱᱚᱣᱟ ᱡᱟᱦᱟᱸ ᱪᱮ ᱵᱚᱨᱜᱤᱢᱟᱨᱟ ᱨᱮᱱ ᱠᱚᱢᱤᱴᱤ ᱠᱚᱲᱟ ᱠᱚ᱾ ᱟᱨ ᱥᱤᱨᱯᱟᱹ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ, ᱧᱮᱞ ᱠᱮᱫ ᱜᱮᱭᱟ ᱱᱟᱜ ᱯᱮ, ᱵᱟᱹᱦᱩ ᱠᱩᱲᱤ ᱯᱟᱥᱴᱟ ᱦᱚᱸ, ᱰᱟᱺᱜᱩᱣᱟᱹ ᱠᱩᱲᱤ ᱯᱟᱥᱴᱟ ᱦᱚᱸ᱾ ᱟᱨ ᱢᱟᱹᱫᱟᱹᱲᱤᱭᱟᱹ ᱠᱚ ᱵᱟᱠᱷᱨᱟ ᱦᱚᱸ ᱥᱤᱨᱯᱟᱹ ᱢᱮᱱᱟᱜ ᱟᱠᱟᱫᱼᱟ, ᱟᱨᱚ ᱡᱟᱦᱟᱸ ᱪᱮ ᱠᱚᱲᱟ ᱯᱟᱦᱴᱟ ᱥᱤᱨᱯᱟᱹ ᱱᱟᱜ ᱠᱚ ᱫᱚᱦᱚ ᱟᱠᱟᱫᱼᱟ᱾ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱱᱩᱠᱩ ᱵᱚᱨᱜᱤᱢᱟᱨᱟ ᱨᱮᱱ ᱠᱚᱢᱤᱴᱤ ᱠᱚᱲᱟ ᱠᱚ ᱱᱟᱜ ᱠᱚ ᱦᱩᱭ ᱥᱟᱹᱛ ᱦᱚᱪᱚᱭᱟ᱾ ᱢᱟᱱᱮ ᱡᱟᱣ ᱥᱮᱨᱢᱟ ᱠᱷᱚᱱ ᱫᱚ ᱱᱮᱥ ᱟᱹᱰᱤ ᱱᱟᱯᱟᱭ ᱜᱮ ᱱᱟᱜ ᱦᱩᱭ ᱥᱟᱹᱛᱚᱜ, ᱟᱹᱰᱤ ᱡᱚᱠ ᱡᱚᱢᱚᱠ ᱜᱮ᱾ ᱚᱱᱟ ᱯᱚᱨᱮᱧ ᱞᱟᱹᱭ ᱟᱯᱮ ᱠᱟᱱᱟ 12 ᱥᱮᱨᱢᱟ ᱯᱩᱨᱟᱹᱣ ᱰᱷᱤᱞᱣᱟᱹᱝ ᱨᱮ ᱥᱮᱨᱮᱧ ᱦᱮᱯᱨᱟᱣ, ᱴᱷᱟᱶ ᱠᱷᱚᱲᱵᱚᱸᱫᱽ, ᱛᱟᱹᱨᱤᱠᱷ ᱵᱚᱱ ᱧᱮᱞ ᱠᱷᱟᱱ ᱫᱚ 16/6/2025 ᱟᱨ 17/6/2025, ᱥᱚᱢᱚᱭ ᱥᱮᱛᱟᱜ 11 ᱴᱟᱲᱟᱝ ᱠᱷᱚᱱ, ᱥᱮᱨᱮᱧ ᱚᱠᱛᱚ 3 ᱢᱤᱱᱤᱴ, 3 ᱴᱤᱲᱤᱡ, ᱢᱮᱱᱫᱚ 3 ᱢᱤᱱᱤᱴ ᱠᱟᱛᱮᱫ᱾ ᱰᱷᱤᱞᱣᱟᱹᱝ ᱨᱮ ᱪᱚᱜᱟ ᱫᱚ ᱵᱟᱨ ᱦᱚᱲ ᱠᱟᱛᱮ ᱜᱮ, ᱢᱟᱱᱮ ᱰᱷᱤᱞᱣᱟᱹᱝ ᱨᱮ ᱪᱚᱜᱟ ᱫᱚ ᱵᱟᱨ ᱦᱚᱲ ᱠᱟᱛᱮ, ᱮᱱᱴᱨᱤ ᱯᱷᱤ ᱫᱚ ᱯᱷᱨᱤ ᱜᱮᱭᱟ᱾ ᱟᱨ ᱥᱤᱨᱯᱟᱹ ᱢᱮᱱᱟᱜ ᱟᱠᱟᱫᱼᱟ, ᱡᱟᱦᱟᱸ ᱪᱮ ᱮᱛᱚᱦᱚᱵ ᱥᱤᱨᱯᱟᱹ ᱡᱚᱲᱟ ᱥᱚᱱᱟ ᱯᱷᱩᱞᱤ, ᱫᱚᱥᱟᱨ ᱥᱤᱨᱯᱟᱹ ᱡᱚᱲᱟ ᱥᱚᱱᱟ ᱯᱷᱩᱞᱤ, ᱛᱮᱥᱟᱨ ᱥᱤᱨᱯᱟᱹ ᱫᱚ ᱡᱚᱲᱟ ᱨᱚᱯᱷᱚᱞ ᱜᱷᱟᱜᱽᱨᱟ᱾ ᱟᱨ ᱢᱩᱪᱟᱹᱫ ᱨᱮ ᱛᱟᱨᱟᱥᱤᱧ ᱵᱮᱲᱟ ᱞᱟᱜᱽᱲᱮ ᱞᱩᱦᱩᱠ ᱦᱮᱯᱨᱟᱣ ᱢᱮᱱᱟᱜ ᱟᱠᱟᱫᱼᱟ, ᱰᱟᱺᱜᱩᱣᱟᱹ ᱠᱩᱲᱤ ᱟᱨ ᱵᱩᱰᱷᱤ ᱵᱟᱹᱦᱩ ᱠᱩᱲᱤ ᱯᱟᱦᱴᱟ ᱥᱤᱨᱯᱟᱹ ᱢᱮᱱᱟᱜ ᱟᱠᱟᱫᱼᱟ, ᱟᱹᱰᱤ ᱱᱟᱯᱟᱭ ᱜᱮ᱾ ᱚᱱᱟ ᱥᱟᱶᱛᱮ ᱢᱤᱥ ᱨᱚᱡᱚ ᱠᱩᱭᱤᱱ ᱱᱟᱜ ᱠᱚ ᱵᱟᱪᱷᱚᱱᱮᱭᱟ᱾ ᱛᱚ ᱱᱚᱜᱼᱚ ᱱᱚᱝᱠᱟ ᱡᱟᱦᱟᱸ ᱪᱮ ᱱᱩᱠᱩ ᱠᱷᱚᱲᱵᱚᱸᱫᱽ ᱨᱤᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱡᱟᱦᱟᱸ ᱪᱮ 12 ᱥᱮᱨᱢᱟ ᱯᱩᱨᱟᱹᱣ ᱰᱷᱤᱞᱣᱟᱹᱝ ᱨᱮ ᱥᱮᱨᱮᱧ ᱦᱮᱯᱨᱟᱣ ᱥᱟᱶᱛᱮ ᱱᱚᱜᱼᱚ ᱱᱚᱝᱠᱟ ᱮᱱᱮᱡ ᱥᱮᱨᱮᱧ ᱠᱚ ᱱᱟᱜ ᱠᱚ ᱫᱚᱦᱚ ᱠᱟᱜᱼᱟ᱾ ᱟᱹᱰᱤ ᱱᱟᱯᱟᱭ ᱜᱮ ᱱᱩᱠᱩ ᱡᱚᱠ ᱡᱚᱢᱚᱠ ᱜᱮ ᱱᱟᱜ ᱠᱚ ᱦᱩᱭ ᱥᱟᱹᱛ ᱦᱚᱪᱚᱭᱟ᱾ ᱡᱟᱣ ᱥᱮᱨᱢᱟ ᱠᱷᱚᱱ ᱱᱮᱥ ᱱᱟᱜ ᱟᱹᱰᱤ ᱱᱟᱯᱟᱭ ᱜᱮ ᱱᱟᱜ ᱠᱚ ᱠᱩᱨᱩᱢᱩᱴᱩ ᱨᱮᱱᱟᱜ ᱠᱚ ᱪᱮᱥᱴᱟ ᱠᱟᱜᱼᱟ᱾ ᱟᱹᱰᱤ ᱱᱟᱯᱟᱭ ᱜᱮ ᱱᱤᱭᱟᱹ ᱫᱷᱟᱣ ᱫᱚ ᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱥᱟᱹᱜᱩᱱ ᱨᱚᱡᱚ ᱫᱷᱟᱢᱟᱠᱟ ᱥᱯᱳᱨᱴᱥ ᱯᱨᱳᱜᱨᱟᱢ 2025, ᱟᱹᱛᱩ ᱴᱚᱭᱟ ᱜᱷᱩᱴᱩ, ᱯᱳᱥᱴ ᱚᱯᱷᱤᱥ ᱥᱩᱱᱰᱷᱚᱲ, ᱵᱷᱟᱭᱟ ᱜᱷᱩᱨᱢᱮᱥᱟᱹᱬᱤ, ᱢᱚᱭᱩᱨᱵᱷᱚᱸᱡᱽ, ᱳᱰᱤᱥᱟ᱾ ᱚᱨᱜᱟᱱᱟᱭᱤᱡᱽ ᱵᱟᱭ ᱡᱷᱟᱠᱟᱥ ᱮᱱᱰ ᱡᱷᱟᱠᱟᱥ ᱠᱞᱟᱵᱽ, ᱴᱚᱭᱟ ᱜᱷᱩᱴᱩ᱾ ᱛᱟᱹᱨᱤᱠᱷ ᱵᱚᱱ ᱧᱮᱞ ᱞᱮᱠᱷᱟᱱ ᱫᱚ 16/6/2025᱾ ᱠᱷᱮᱞᱳᱰ ᱫᱚ ᱢᱮᱱᱟᱜ ᱟᱠᱟᱫᱼᱟ ᱠᱚᱲᱟ ᱜᱤᱫᱽᱨᱟᱹ ᱠᱚᱣᱟᱜ ᱦᱩᱯᱩ ᱪᱩᱯᱩ, ᱥᱤᱨᱯᱟᱹ ᱫᱚ ᱯᱷᱟᱥᱴ ᱥᱮᱠᱮᱱᱰ ᱣᱟᱞ ᱠᱞᱚᱠ᱾ ᱚᱱᱠᱟᱜᱮ ᱠᱩᱲᱤ ᱜᱤᱫᱽᱨᱟᱹ ᱠᱚᱣᱟᱜ ᱢᱮᱡᱤᱠ ᱮᱱᱰ ᱪᱮᱭᱟᱨ, ᱥᱤᱨᱯᱟᱹ ᱫᱚ ᱯᱷᱟᱥᱴ ᱥᱮᱠᱮᱱᱰ ᱨᱚᱯᱷᱚᱞ ᱵᱟᱹᱞᱴᱤ᱾ ᱚᱱᱠᱟᱜᱮ ᱵᱟᱹᱦᱩ ᱠᱩᱲᱤ ᱠᱚᱣᱟᱜ ᱯᱮᱲᱟ ᱵᱮᱵᱚᱦᱟᱨ ᱢᱮᱱᱟᱜ ᱟᱠᱟᱫᱼᱟ, ᱥᱤᱨᱯᱟᱹ ᱫᱚ ᱯᱷᱟᱥᱴ ᱥᱮᱠᱮᱱᱰ ᱠᱟᱸᱥᱟ ᱞᱚᱴᱟ᱾ ᱚᱱᱠᱟᱜᱮ ᱵᱩᱰᱷᱤ ᱮᱨᱟ ᱠᱚᱣᱟᱜ ᱴᱟᱭᱟᱨ ᱜᱩᱰᱨᱟᱹᱣ ᱢᱮᱱᱟᱜ ᱟᱠᱟᱫᱼᱟ, ᱥᱤᱨᱯᱟᱹ ᱫᱚ ᱯᱷᱟᱥᱴ ᱥᱮᱠᱮᱱᱰ ᱨᱚᱯᱷᱚᱞ ᱴᱷᱤᱞᱤ᱾ ᱚᱱᱠᱟᱜᱮ ᱰᱟᱺᱜᱩᱣᱟᱹ ᱠᱩᱲᱤ ᱠᱚᱣᱟᱜ ᱪᱷᱮᱢᱮᱠ ᱛᱟᱲᱟᱣ ᱢᱮᱱᱟᱜ ᱟᱠᱟᱫᱼᱟ, ᱥᱤᱨᱯᱟᱹ ᱫᱚ ᱮᱛᱚᱦᱚᱵ ᱟᱨ ᱫᱚᱥᱟᱨ ᱥᱤᱨᱯᱟᱹ ᱥᱴᱤᱞ ᱜᱷᱟᱜᱽᱨᱟ᱾ ᱚᱱᱠᱟᱜᱮ ᱜᱚᱲᱚᱢ ᱦᱟᱲᱟᱢ ᱠᱚᱣᱟᱜ ᱩᱞ ᱡᱚᱢ ᱦᱮᱯᱨᱟᱣ ᱢᱮᱱᱟᱜ ᱟᱠᱟᱫᱼᱟ, ᱥᱤᱨᱯᱟᱹ ᱫᱚ ᱯᱷᱟᱥᱴ ᱥᱮᱠᱮᱱᱰ ᱥᱴᱤᱞ ᱠᱟᱱ, ᱚᱱᱟ ᱱᱟᱦᱟᱜ ᱯᱟᱞᱮᱱᱚᱜ ᱪᱮ ᱪᱮᱫ ᱠᱟᱱ ᱠᱚ ᱚᱞ ᱟᱠᱟᱫᱼᱟ, ᱥᱴᱤᱞ ᱠᱟᱱ᱾ ᱟᱨ ᱵᱟᱹᱦᱩ ᱠᱩᱲᱤ ᱠᱚᱣᱟᱜ ᱱᱟ ᱪᱮ ᱜᱤᱫᱽᱨᱟᱹ ᱵᱷᱩᱞᱟᱹᱣ ᱦᱮᱯᱨᱟᱣ ᱢᱮᱱᱟᱜ ᱟᱠᱟᱫᱼᱟ, ᱵᱟᱹᱦᱩ ᱠᱩᱲᱤ ᱠᱚᱣᱟᱜ ᱜᱤᱫᱽᱨᱟᱹ ᱵᱷᱩᱞᱟᱹᱣ ᱦᱮᱯᱨᱟᱣ, ᱥᱤᱨᱯᱟᱹ ᱫᱚ ᱯᱷᱟᱥᱴ ᱥᱮᱠᱮᱱᱰ ᱡᱷᱟᱹᱞ ᱥᱟᱹᱲᱤ᱾ ᱟᱨ ᱱᱟᱭᱤᱴ ᱡᱟᱦᱟᱸ ᱪᱮ ᱥᱯᱮᱥᱟᱞ ᱟᱴᱨᱟᱠᱥᱚᱱ ᱢᱮᱱᱟᱜ ᱟᱠᱟᱫᱼᱟ, ᱰᱤᱡᱮ ᱞᱟᱜᱽᱲᱮ ᱮᱱᱮᱡ ᱢᱮᱱᱟᱜ ᱟᱠᱟᱫᱼᱟ, ᱥᱤᱨᱯᱟᱹ ᱫᱚ ᱯᱷᱟᱥᱴ ᱥᱮᱠᱮᱱᱰ ᱛᱷᱟᱨᱰ ᱰᱟᱹᱝᱨᱤ ᱢᱮᱱᱟᱜ ᱟᱠᱟᱫᱼᱟ, 4 ᱠᱷᱚᱱ 10 ᱫᱷᱟᱹᱵᱤᱡ ᱫᱚ ᱡᱟᱦᱟᱸ ᱪᱮ ᱠᱟᱸᱥᱟ ᱞᱚᱴᱟ ᱢᱮᱱᱟᱜ ᱟᱠᱟᱫᱼᱟ᱾ ᱱᱚᱜᱼᱚ ᱱᱚᱝᱠᱟ ᱡᱟᱦᱟᱸ ᱪᱮ ᱥᱯᱮᱥᱟᱞ ᱰᱤᱡᱮ ᱞᱟᱜᱽᱲᱮ ᱮᱱᱮᱡ, ᱟᱨ ᱚᱱᱟ ᱵᱟᱠᱷᱨᱟ ᱥᱤᱨᱯᱟᱹ ᱯᱮ ᱧᱮᱞ ᱠᱮᱫ ᱜᱮᱭᱟ, ᱯᱷᱟᱥᱴ ᱥᱮᱠᱮᱱᱰ ᱛᱷᱟᱨᱰ ᱰᱟᱹᱝᱨᱤ ᱯᱨᱟᱭᱤᱡᱽ ᱱᱟᱜ ᱠᱚ ᱮᱢᱟᱭᱟ, ᱟᱨ ᱡᱟᱦᱟᱸ ᱪᱮ 4 ᱠᱷᱚᱱ 10 ᱫᱷᱟᱹᱵᱤᱡ ᱫᱚ ᱠᱟᱸᱥᱟ ᱞᱚᱴᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱱᱩᱠᱩ ᱨᱚᱡᱚ ᱫᱷᱟᱢᱟᱠᱟ ᱩᱯᱚᱞᱚᱠᱠᱷᱮ ᱱᱟᱜ ᱠᱚ ᱦᱩᱭ ᱥᱮ ᱱᱩᱠᱩ ᱴᱚᱭᱟ ᱜᱷᱩᱴᱩ ᱨᱮᱱ ᱠᱚᱢᱤᱴᱤ ᱠᱚᱲᱟ ᱠᱚ ᱡᱟᱦᱟᱸ ᱱᱩᱠᱩ ᱢᱮᱱᱟᱜ ᱟᱠᱟᱫ ᱠᱚᱣᱟ ᱡᱷᱟᱠᱟᱥ ᱮᱱᱰ ᱡᱷᱟᱠᱟᱥ ᱠᱞᱟᱵᱽ ᱴᱚᱭᱟ ᱜᱷᱩᱴᱩ ᱠᱚᱢᱤᱴᱤ ᱠᱚ, ᱱᱩᱠᱩ 16 ᱛᱟᱹᱨᱤᱠᱷ ᱱᱟᱜ ᱱᱚᱣᱟ ᱯᱨᱳᱜᱨᱟᱢ ᱫᱚ ᱱᱟᱜ ᱠᱚ ᱦᱩᱭ ᱥᱮ ᱟᱹᱰᱤ ᱱᱟᱯᱟᱭ ᱜᱮ ᱱᱩᱠᱩ ᱡᱟᱦᱟᱸ ᱪᱮ ᱥᱟᱡᱟᱣ ᱥᱟᱯᱲᱟᱣ ᱟᱠᱟᱫᱼᱟ ᱠᱚ ᱱᱮᱥᱟᱜ ᱱᱚᱣᱟ 2025 ᱨᱮᱱᱟᱜ ᱡᱟᱦᱟᱸ ᱪᱮ ᱡᱟᱦᱟᱸ ᱛᱤᱱᱟᱹᱜ ᱤᱵᱷᱮᱱᱴ ᱠᱚ ᱢᱮᱱᱟᱜ ᱟᱠᱟᱫ ᱟᱹᱰᱤ ᱱᱟᱯᱟᱭ ᱜᱮ ᱡᱚᱜᱽ ᱡᱚᱢᱚᱠ ᱜᱮ ᱱᱟᱜ ᱠᱚ ᱦᱩᱭ ᱦᱚᱪᱚᱭᱮᱫᱼᱟ᱾ ᱚᱱᱟ ᱯᱚᱨᱮᱧ ᱞᱟᱹᱭ ᱟᱯᱮ ᱠᱟᱱᱟ 11 ᱥᱮᱨᱢᱟ ᱨᱚᱡᱚ ᱯᱟᱨᱟᱵᱽ ᱨᱮ ᱰᱷᱟᱵᱩᱞ ᱞᱟᱜᱽᱲᱮ ᱮᱱᱮᱡ ᱦᱮᱯᱨᱟᱣ ᱫᱷᱟᱢᱟᱠᱟ 2025, ᱚᱨᱜᱟᱱᱟᱭᱤᱡᱽ ᱵᱟᱭ ᱟᱹᱫᱤᱵᱟᱹᱥᱤ ᱭᱩᱛᱷ ᱥᱴᱟᱨ ᱠᱞᱟᱵᱽ, ᱫᱩᱫᱷᱤ ᱡᱷᱚᱨᱚᱱ, ᱜᱟᱹᱲᱤᱭᱟ ᱜᱷᱩᱴᱩ, ᱯᱳᱥᱴ ᱚᱯᱷᱤᱥ ᱛᱚᱞᱚᱠ ᱯᱚᱠᱷᱚᱨᱤ, PS ᱵᱟᱫᱟᱢ ᱯᱟᱦᱟᱲ, ᱰᱤᱥᱴ ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱫᱚ 16/6/2025 ᱟᱨ 17/6/2025᱾ 16 ᱛᱟᱹᱨᱤᱠᱷ ᱫᱚ ᱢᱮᱱᱟᱜ ᱟᱠᱟᱫᱼᱟ ᱡᱟᱦᱟᱸ ᱪᱮ ᱥᱳᱢᱵᱟᱨ ᱦᱤᱞᱳᱜ ᱯᱟᱲᱟᱜ ᱠᱟᱱᱟ, ᱰᱷᱟᱹᱵᱩ ᱞᱟᱜᱽᱲᱮ ᱮᱱᱮᱡ ᱢᱮᱱᱟᱜ ᱟᱠᱟᱫᱼᱟ ᱨᱩ ᱚᱨᱚᱝ ᱨᱮ KKYS ᱵᱷᱟᱹᱫᱩ ᱥᱟᱹᱭᱨᱤᱱ ᱠᱚᱲᱟ ᱠᱚ ᱱᱟᱦᱟᱜ ᱠᱚ ᱨᱩᱭᱟ᱾ ᱟᱨ ᱯᱨᱟᱭᱤᱡᱽ ᱢᱮᱱᱟᱜ ᱟᱠᱟᱫᱼᱟ, ᱯᱷᱟᱥᱴ ᱯᱨᱟᱭᱤᱡᱽ ᱫᱚ ᱥᱚᱱᱟ ᱯᱷᱩᱞᱤ ᱯᱞᱟᱥ ᱡᱷᱟᱹᱞ ᱥᱟᱹᱲᱤ, ᱥᱮᱠᱮᱱᱰ ᱯᱨᱟᱭᱤᱡᱽ ᱫᱚ ᱥᱚᱱᱟ ᱯᱷᱩᱞᱤ, ᱛᱷᱟᱨᱰ ᱯᱨᱟᱭᱤᱡᱽ ᱫᱚ ᱡᱷᱟᱹᱞ ᱥᱟᱹᱲᱤ, ᱯᱷᱳᱨᱛᱷ ᱯᱨᱟᱭᱤᱡᱽ ᱦᱚᱸ ᱡᱷᱟᱹᱞ ᱥᱟᱹᱲᱤ ᱜᱮ᱾ ᱟᱨ ᱠᱚᱲᱟ ᱯᱟᱦᱴᱟ ᱦᱚᱸ ᱯᱷᱟᱥᱴ ᱯᱨᱟᱭᱤᱡᱽ ᱫᱚ ᱯᱷᱩᱴᱟᱹ ᱠᱟᱪᱟ ᱯᱞᱟᱥ ᱛᱤ ᱜᱷᱩᱲᱤ, ᱥᱮᱠᱮᱱᱰ ᱯᱨᱟᱭᱤᱡᱽ ᱫᱚ ᱯᱷᱩᱴᱟᱹ ᱠᱟᱪᱟ᱾ ᱟᱨ ᱡᱚᱲ ᱠᱩᱲᱤ ᱥᱮᱨᱮᱧ ᱛᱟᱞᱟᱨᱮ ᱢᱮᱱᱟᱜ ᱟᱠᱟᱫ ᱯᱷᱟᱥᱴ ᱯᱨᱟᱭᱤᱡᱽ ᱡᱷᱟᱹᱞ ᱥᱟᱹᱲᱤ ᱵᱟᱨᱭᱟ, ᱥᱮᱠᱮᱱᱰ ᱯᱨᱟᱭᱤᱡᱽ ᱡᱷᱟᱹᱞ ᱥᱟᱹᱲᱤ ᱵᱟᱨᱭᱟ᱾ ᱟᱨ ᱱᱚᱣᱟ ᱰᱷᱟᱹᱵᱩ ᱞᱟᱜᱽᱲᱮ ᱮᱱᱮᱡ ᱨᱮᱫᱚ ᱵᱟᱹᱦᱩ ᱠᱩᱲᱤ ᱟᱨ ᱰᱟᱺᱜᱩᱣᱟᱹ ᱠᱩᱲᱤ ᱢᱟᱰᱮ ᱨᱮ ᱫᱚ ᱟᱯᱟᱱ ᱟᱹᱯᱤᱱ ᱜᱮ ᱱᱟᱜ, ᱢᱟᱱᱮ ᱟᱞᱟᱜᱽ ᱟᱞᱟᱜᱽ ᱜᱮ ᱱᱟᱜ᱾ ᱛᱚ ᱱᱚᱜᱼᱚ ᱱᱚᱝᱠᱟ ᱡᱟᱦᱟᱸ ᱪᱮ ᱟᱹᱰᱤ ᱱᱟᱯᱟᱭ ᱜᱮ ᱱᱟᱜ ᱥᱟᱡᱟᱣ ᱥᱟᱯᱲᱟᱣ ᱟᱠᱟᱫ ᱠᱚ ᱱᱩᱠᱩ ᱫᱩᱫᱷᱤ ᱡᱚᱨᱚᱱ ᱨᱮᱱ ᱠᱚᱢᱤᱴᱤ ᱠᱚᱲᱟ ᱠᱚ᱾ ᱱᱚᱣᱟ ᱫᱚ ᱱᱟᱜ 16 ᱛᱟᱹᱨᱤᱠᱷ ᱛᱟᱦᱮᱸᱭᱟ᱾ ᱚᱱᱟ ᱯᱚᱨᱮ ᱡᱩᱫᱤ ᱵᱚᱱ ᱧᱮᱞ ᱠᱷᱟᱱ 17 ᱛᱟᱹᱨᱤᱠᱷ, 17/6/2025, ᱢᱚᱝᱜᱚᱞᱵᱟᱨ ᱦᱤᱞᱳᱜ ᱯᱟᱲᱟᱜ ᱠᱟᱱᱟ᱾ ᱥᱯᱮᱥᱟᱞ ᱟᱴᱨᱟᱠᱥᱚᱱ ᱢᱮᱱᱟᱜᱼᱟ ᱠᱚᱲᱟ ᱟᱨ ᱠᱩᱲᱤ ᱠᱚᱣᱟᱜ ᱵᱟᱹᱦᱩ ᱡᱟᱶᱟᱭ ᱵᱟᱪᱷᱟᱣ᱾ ᱠᱩᱲᱤ ᱯᱟᱦᱴᱟ ᱢᱮᱱᱟᱜ ᱟᱠᱟᱫ ᱥᱤᱞᱵᱷᱟᱨ ᱜᱷᱟᱜᱽᱨᱟ ᱥᱟᱶᱛᱮ ᱦᱚᱴᱚᱜ ᱦᱟᱨᱢᱟᱞᱟ, ᱟᱨ ᱠᱚᱲᱟ ᱯᱟᱦᱴᱟ ᱢᱮᱱᱟᱜ ᱟᱠᱟᱫ ᱯᱷᱩᱴᱟᱹ ᱠᱟᱪᱟ, ᱥᱟᱶᱛᱟ ᱡᱟᱶᱟᱭ ᱫᱟᱹᱦᱲᱤ, ᱟᱨ ᱦᱟᱲᱟᱢ ᱠᱚᱲᱟ ᱠᱚᱣᱟᱜ ᱡᱤᱣᱤ ᱨᱟᱲᱮᱡ ᱯᱷᱚᱨᱮᱱ ᱯᱟᱹᱨᱣᱟᱹ ᱵᱚᱛᱚᱞ ᱯᱟᱱᱛᱮ ᱧᱟᱢ ᱦᱮᱯᱨᱟᱣ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱟᱹᱰᱤ ᱥᱯᱮᱥᱟᱞ ᱟᱴᱨᱟᱠᱥᱚᱱ ᱞᱮᱠᱟᱛᱮ ᱱᱟᱜ ᱠᱚ ᱫᱚᱦᱚ ᱟᱠᱟᱫ 17 ᱛᱟᱹᱨᱤᱠᱷ ᱦᱚᱸ᱾ ᱟᱹᱰᱤ ᱱᱟᱯᱟᱭ ᱜᱮ ᱱᱩᱠᱩ ᱡᱟᱦᱟᱸ ᱪᱮ ᱫᱩᱫᱷᱤ ᱡᱷᱚᱨᱚᱱ ᱟᱨ ᱵᱟᱝ ᱜᱟᱹᱰᱭᱟᱹ ᱜᱷᱩᱴᱩ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱱᱤᱭᱟᱹ ᱫᱷᱟᱣ ᱥᱟᱡᱟᱣ ᱥᱟᱯᱲᱟᱣ ᱟᱠᱟᱫ ᱠᱚ᱾ 11 ᱥᱮᱨᱢᱟ ᱱᱟᱜ ᱦᱩᱭ ᱥᱟᱹᱛᱚᱜ ᱠᱟᱱᱟ ᱱᱚᱣᱟ ᱨᱚᱡᱚ ᱯᱚᱨᱚᱵᱽ ᱦᱚᱛᱮᱛᱮ ᱱᱚᱣᱟ ᱯᱨᱳᱜᱨᱟᱢ ᱠᱚᱫᱚ ᱱᱟᱜ ᱠᱚ ᱦᱩᱭ ᱦᱚᱪᱚᱭᱟ᱾ 16 ᱟᱨ 17 ᱛᱟᱹᱨᱤᱠᱷ ᱢᱮᱱᱟᱜ ᱟᱠᱟᱫ᱾ ᱟᱹᱰᱤ ᱱᱟᱯᱟᱭ ᱜᱮ ᱱᱩᱠᱩ ᱠᱚ ᱥᱟᱡᱟᱣ ᱥᱟᱯᱲᱟᱣ ᱟᱠᱟᱫ ᱠᱚ᱾ ᱡᱟᱣ ᱥᱮᱨᱢᱟ ᱠᱷᱚᱱ ᱫᱚ ᱱᱮᱥ ᱟᱹᱰᱤ ᱱᱟᱯᱟᱭ ᱡᱚᱜᱽ ᱡᱚᱢᱚᱠ ᱜᱮ ᱱᱟᱜ ᱠᱚ ᱥᱟᱡᱟᱣ ᱥᱟᱯᱲᱟᱣ ᱠᱚ᱾ ᱟᱹᱰᱤ ᱱᱟᱯᱟᱭ ᱜᱮ ᱱᱤᱭᱟᱹ ᱫᱷᱟᱣ ᱫᱚ ᱱᱟᱜ ᱦᱩᱭ ᱥᱟᱹᱛᱚᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱨᱚᱡᱚ ᱫᱷᱟᱢᱟᱠᱟ 2025, 6th year song and night program at Kalimati, date ᱫᱚ 17/6/2025, organized by Bir Gulachhi, ᱡᱟᱦᱟᱸ ᱪᱮ ᱢᱤᱞᱚᱱ ᱠᱞᱟᱵᱽ ᱠᱟᱲᱤᱢᱟᱴᱤ, ᱯᱳᱥᱴ ᱚᱯᱷᱤᱥ ᱥᱟᱱᱯᱩᱨᱱᱟᱯᱟᱱᱤ, ᱵᱞᱚᱠ ᱵᱤᱥᱳᱭ, ᱢᱚᱭᱩᱨᱵᱷᱚᱸᱡᱽ, ᱳᱰᱤᱥᱟ᱾ ᱥᱚᱝ ᱠᱚᱢᱯᱤᱴᱤᱥᱚᱱ ᱢᱮᱱᱟᱜ ᱟᱠᱟᱫ 17 ᱛᱟᱹᱨᱤᱠᱷ, 17/6/2025, ᱮᱱᱴᱨᱤ ᱯᱷᱤ ᱫᱚ 10 ᱴᱟᱠᱟ ᱟᱨ ᱥᱤᱨᱯᱟᱹ ᱢᱮᱱᱟᱜ ᱟᱠᱟᱫᱼᱟ, ᱡᱟᱦᱟᱸ ᱪᱮ ᱠᱚᱲᱟ ᱯᱟᱦᱴᱟ ᱯᱷᱟᱥᱴ ᱥᱮᱠᱮᱱᱰ ᱫᱚ ᱯᱷᱩᱴᱟᱹ ᱠᱟᱪᱟ ᱟᱨ ᱠᱩᱲᱤ ᱯᱟᱦᱴᱟ ᱫᱚ ᱯᱷᱟᱥᱴ ᱥᱮᱠᱮᱱᱰ ᱡᱷᱟᱹᱞ ᱥᱟᱹᱲᱤ ᱢᱮᱱᱟᱜ ᱟᱠᱟᱫᱼᱟ᱾ ᱟᱨ ᱡᱟᱦᱟᱸ ᱪᱮ ᱰᱨᱟᱢᱟ ᱠᱚᱢᱯᱤᱴᱤᱥᱚᱱ ᱵᱚᱱ ᱢᱮᱱᱟ, ᱚᱱᱟ ᱫᱚ 17 ᱛᱟᱹᱨᱤᱠᱷ ᱢᱮᱱᱟᱜ ᱟᱠᱟᱫ, 17/6/2025, ᱞᱤᱢᱤᱴᱮᱰ ᱯᱟᱨᱴᱤ ᱫᱚ ᱱᱟᱜ ᱪᱟᱨᱴᱤ ᱟᱨ ᱯᱨᱟᱭᱤᱡᱽ ᱫᱚ ᱢᱮᱱᱟᱜ ᱟᱠᱟᱫ 10,000, ᱥᱚᱨᱤ, ᱯᱷᱟᱥᱴ ᱯᱨᱟᱭᱤᱡᱽ ᱫᱚ ᱢᱮᱱᱟᱜ ᱟᱠᱟᱫ 12,000, ᱥᱮᱠᱮᱱᱰ ᱯᱨᱟᱭᱤᱡᱽ ᱫᱚ 10,000, ᱛᱷᱟᱨᱰ ᱯᱨᱟᱭᱤᱡᱽ ᱫᱚ 8,000, ᱯᱷᱳᱨᱛᱷ ᱯᱨᱟᱭᱤᱡᱽ ᱫᱚ 7,000 ᱢᱮᱱᱟᱜ ᱟᱠᱟᱫ᱾ ᱟᱨ ᱥᱚᱢᱟᱡᱽ ᱥᱤᱝᱨᱟᱹᱭ ᱦᱚᱸ ᱢᱮᱱᱟᱜ ᱟᱠᱟᱫ, ᱯᱟᱴᱯᱩᱨ ᱨᱮᱱᱟᱜ ᱠᱚ ᱫᱮᱠᱷᱟᱣᱟ᱾ ᱟᱨ ᱞᱟᱜᱽᱲᱮ ᱮᱱᱮᱡ ᱦᱚᱸ ᱢᱮᱱᱟᱜ ᱟᱠᱟᱫ, ᱡᱟᱦᱟᱸ ᱪᱮ ᱢᱤᱞᱚᱱ ᱢᱟᱨᱟᱝ ᱵᱩᱨᱩ ᱭᱩᱛᱷ ᱠᱞᱟᱵᱽ ᱞᱳᱣᱟ ᱜᱷᱩᱴᱩ ᱨᱮᱱᱟᱜ ᱠᱚ ᱨᱩᱭᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱠᱟᱹᱲᱤᱢᱟᱹᱴᱤ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱥᱟᱡᱟᱣ ᱥᱟᱯᱲᱟᱣ ᱟᱠᱟᱫᱼᱟ ᱠᱚ ᱱᱚᱣᱟ ᱨᱚᱡᱚ ᱫᱷᱟᱢᱟᱠᱟ ᱩᱯᱚᱞᱚᱠᱠᱷᱮ ᱱᱟᱜ 6 ᱤᱭᱟᱨ ᱦᱩᱭᱩᱜ ᱠᱟᱱᱟ 2025 ᱥᱩᱨᱩ ᱛᱮ᱾ ᱛᱚ ᱱᱩᱠᱩ ᱟᱹᱰᱤ ᱱᱟᱯᱟᱭ ᱜᱮ ᱱᱚᱜᱼᱚ ᱱᱚᱝᱠᱟ ᱡᱟᱦᱟᱸ ᱪᱮ ᱥᱮᱨᱮᱧ ᱦᱮᱯᱨᱟᱣ ᱠᱚ ᱥᱟᱶᱛᱮ ᱱᱚᱜᱼᱚ ᱱᱚᱝᱠᱟ ᱰᱨᱟᱢᱟ ᱠᱚᱢᱯᱤᱴᱤᱥᱚᱱ ᱠᱚ, ᱥᱚᱢᱟᱡᱽ ᱥᱤᱝᱨᱟᱹᱭ ᱠᱚ, ᱚᱱᱮ ᱚᱱᱠᱟ ᱟᱨ ᱮᱱᱮᱡ ᱥᱮᱨᱮᱧ ᱠᱚ ᱱᱟᱜ ᱠᱚᱫᱚ ᱟᱹᱰᱤ ᱱᱟᱯᱟᱭ ᱜᱮ ᱱᱩᱠᱩ ᱡᱚᱜᱽ ᱡᱚᱢᱚᱠ ᱜᱮ ᱱᱟᱜ ᱠᱚ ᱦᱩᱭ ᱦᱚᱪᱚᱭᱮᱫᱼᱟ ᱱᱤᱭᱟᱹ ᱫᱷᱟᱣ᱾ ᱚᱱᱟ ᱯᱚᱨᱮᱧ ᱞᱟᱹᱭ ᱟᱯᱮ ᱠᱟᱱᱟ 4 ᱥᱮᱨᱢᱟ ᱯᱩᱨᱟᱹᱣ ᱨᱚᱡᱚ ᱯᱚᱨᱚᱵᱽ ᱫᱚᱥᱟᱨ ᱫᱤᱱ ᱵᱮᱲᱟ ᱞᱟᱜᱽᱲᱮ ᱮᱱᱮᱡ ᱨᱩ ᱦᱮᱯᱨᱟᱣ 2025᱾ ᱵᱟᱵᱟ ᱛᱤᱞᱠᱟᱹ ᱢᱟᱨᱥᱟᱞ ᱠᱞᱟᱵᱽ ᱟᱸᱫᱷᱟᱨ ᱡᱷᱩᱨ, ᱴᱷᱟᱶ ᱟᱸᱫᱷᱟᱨ ᱡᱷᱚᱨᱤ, ᱯᱳᱥᱴ ᱚᱯᱷᱤᱥ ᱢᱚᱲᱫᱟ, ᱛᱷᱟᱱᱟ ᱵᱤᱥᱳᱭ, ᱡᱤᱞᱟ ᱢᱚᱭᱩᱨᱵᱷᱚᱸᱡᱽ᱾ ᱛᱟᱹᱨᱤᱠᱷ ᱵᱚᱱ ᱧᱮᱞ ᱞᱮᱠᱷᱟᱱ ᱫᱚ 17/6/2025 ᱢᱚᱝᱜᱚᱞ ᱵᱟᱨ ᱦᱤᱞᱳᱜ ᱯᱟᱲᱟᱜ ᱠᱟᱱᱟ᱾ ᱞᱤᱢᱤᱴᱮᱰ ᱯᱟᱨᱴᱤ ᱫᱚ ᱯᱟᱸᱪ ᱯᱟᱨᱴᱤ ᱚᱱᱞᱤ, ᱮᱱᱴᱨᱤ ᱯᱷᱤ ᱫᱚ 1501 ᱴᱟᱠᱟ, ᱯᱷᱩᱞ ᱯᱮᱰ ᱜᱮ ᱱᱟᱜ᱾ ᱨᱩ ᱚᱨᱚᱝ ᱫᱮᱠᱷᱟᱣ ᱯᱚᱨᱮ 500 ᱴᱟᱠᱟ ᱫᱚ ᱯᱷᱮᱨᱚᱥᱛ ᱧᱟᱢ ᱨᱩᱣᱟᱹᱲᱚᱜᱼᱟ᱾ ᱥᱤᱨᱯᱟᱹ ᱢᱮᱱᱟᱜ ᱟᱠᱟᱫ ᱱᱩᱠᱩ ᱢᱟᱹᱫᱟᱹᱲᱤᱭᱟᱹ ᱠᱚᱣᱟᱜ 5000, 4000, 3000᱾ ᱟᱨ ᱯᱷᱳᱨᱛᱷ ᱠᱷᱚᱱ ᱯᱷᱤᱯᱛᱷ ᱫᱷᱟᱹᱵᱤᱡ 4, 5 ᱫᱚ ᱱᱟᱜ ᱥᱟᱱᱛᱚᱱᱟ ᱢᱩᱨᱢᱩ ᱠᱚ ᱥᱤᱨᱯᱟᱹ ᱱᱟᱜ ᱠᱤᱱ ᱧᱟᱢᱟ᱾ ᱟᱨ ᱥᱮᱨᱮᱧ ᱛᱮᱞᱟ ᱟᱨ ᱮᱱᱮᱡ ᱟᱹᱭᱩᱨ ᱥᱤᱨᱯᱟᱹ ᱫᱚᱲᱚᱢ ᱢᱮᱱᱟᱜ ᱟᱠᱟᱫ, ᱥᱤᱨᱯᱟᱹ ᱦᱚᱸ ᱱᱟᱜ ᱢᱮᱱᱟᱜ ᱟᱠᱟᱫ, ᱥᱮᱨᱮᱧ ᱛᱮᱞᱟ ᱯᱟᱥᱴᱟ ᱦᱚᱸ ᱟᱨ ᱮᱱᱮᱡ ᱟᱹᱭᱩᱨ ᱯᱟᱥᱴᱟ ᱥᱤᱨᱯᱟᱹ ᱦᱚᱸ ᱱᱟᱜ ᱠᱚ ᱫᱚᱦᱚ ᱟᱠᱟᱫ ᱜᱮᱭᱟ᱾ ᱟᱨᱦᱚᱸ ᱚᱱᱠᱟ ᱜᱮ ᱡᱟᱦᱟᱸ ᱪᱮ ᱠᱩᱲᱤ ᱵᱩᱦᱤᱱ ᱠᱚ ᱞᱟᱹᱜᱤᱫ ᱛᱮ ᱱᱟᱯᱟᱭ ᱞᱩᱠ ᱥᱤᱨᱯᱟᱹ ᱦᱚᱸ ᱫᱚᱲᱚᱢ ᱢᱮᱱᱟᱜ ᱟᱠᱟᱫ, ᱱᱟᱯᱟᱭ ᱞᱩᱠ ᱥᱤᱨᱯᱟᱹ ᱦᱚᱸ ᱢᱮᱱᱟᱜ ᱟᱠᱟᱫ᱾ ᱟᱨ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱜᱮ ᱱᱟᱜ ᱮᱱᱮᱡ ᱠᱚᱫᱚ ᱯᱮ ᱥᱟᱵ ᱫᱟᱲᱮᱭᱟᱜᱼᱟ᱾ ᱛᱚ ᱱᱚᱜᱼᱚ ᱱᱚᱝᱠᱟ ᱡᱟᱦᱟᱸ ᱪᱮ ᱟᱸᱫᱷᱟᱨ ᱡᱷᱚᱨᱤ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱚᱨᱜᱟᱱᱟᱭᱤᱡᱽ ᱟᱠᱟᱫ ᱠᱚ ᱟᱨ ᱵᱟᱝ ᱱᱟᱜ ᱠᱚ ᱦᱩᱭ ᱥᱟᱹᱛ ᱦᱚᱪᱚᱭᱟ ᱱᱚᱣᱟ ᱨᱚᱡᱚ ᱫᱷᱟᱢᱟᱠᱟ ᱩᱯᱚᱞᱚᱠᱠᱷᱮ ᱱᱚᱣᱟ ᱯᱨᱳᱜᱨᱟᱢ ᱫᱚ ᱦᱩᱭ ᱥᱟᱹᱛᱚᱜ ᱠᱟᱱᱟ 17/6/2025 ᱢᱚᱝᱜᱚᱞ ᱵᱟᱨ ᱦᱤᱞᱳᱜ ᱯᱟᱲᱟᱜ ᱠᱟᱱᱟ᱾ ᱟᱹᱰᱤ ᱱᱟᱯᱟᱭ ᱜᱮ ᱱᱩᱠᱩ ᱱᱟᱜ ᱠᱚ ᱥᱟᱡᱟᱣ ᱥᱟᱯᱲᱟᱣ ᱟᱠᱟᱫᱼᱟ, ᱢᱟᱱᱮ ᱡᱟᱣ ᱥᱮᱨᱢᱟ ᱞᱮᱠᱟ ᱱᱮᱥ ᱟᱹᱰᱤ ᱱᱟᱯᱟᱭ ᱜᱮ ᱦᱩᱭ ᱥᱟᱹᱛᱚᱜᱼᱟ᱾ ᱡᱟᱣ ᱥᱮᱨᱢᱟ ᱠᱷᱚᱱ ᱱᱤᱭᱟᱹ ᱫᱷᱟᱣ ᱫᱚ ᱟᱹᱰᱤ ᱱᱟᱯᱟᱭ ᱜᱮ ᱡᱚᱜᱽ ᱡᱚᱢᱚᱠ ᱜᱮ ᱱᱟᱜ ᱦᱩᱭᱩᱜᱼᱟ᱾ ᱱᱚᱜᱼᱚᱭ ᱱᱚᱝᱠᱟ ᱧᱮᱞ ᱪᱚ ᱠᱮᱫ ᱵᱚᱱᱟᱹᱧ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ᱾ ᱟᱹᱰᱤᱜᱟᱱ ᱡᱟᱭᱜᱟ ᱨᱮᱜᱮ ᱱᱚᱜᱼᱚᱭ ᱱᱚᱝᱠᱟ ᱟᱹᱰᱤ ᱱᱟᱯᱟᱭ ᱱᱟᱯᱟᱭ ᱯᱨᱳᱜᱨᱟᱢ ᱠᱚᱜᱮ ᱱᱟᱜ ᱠᱚ ᱦᱩᱭ ᱦᱚᱪᱚᱭᱮᱫᱼᱟ, ᱟᱹᱰᱤ ᱱᱟᱯᱟᱭ ᱱᱟᱯᱟᱭ ᱤᱵᱷᱮᱱᱴ ᱠᱚᱜᱮ ᱱᱟᱜ ᱠᱚ ᱫᱚᱦᱚ ᱟᱠᱟᱫᱼᱟ᱾ ᱡᱟᱦᱟᱸ ᱪᱮ ᱢᱤᱢᱤᱫᱴᱟᱝ ᱡᱟᱭᱜᱟ ᱠᱚᱨᱮ ᱫᱚ ᱵᱷᱮᱲᱟ ᱨᱚᱯᱚ, ᱟᱨᱦᱚᱸ ᱢᱤᱢᱤᱫᱴᱟᱝ ᱡᱟᱭᱜᱟ ᱠᱚᱨᱮ ᱫᱚ ᱞᱟᱜᱽᱲᱮ ᱮᱱᱮᱡ ᱠᱚ, ᱰᱷᱟᱹᱵᱩᱞ ᱮᱱᱮᱡ ᱠᱚ, ᱥᱯᱳᱨᱴᱥ ᱠᱚ, ᱟᱨ ᱵᱟᱝ ᱠᱚᱢᱯᱤᱴᱤᱥᱚᱱ ᱰᱨᱟᱢᱟ ᱠᱚ, ᱟᱹᱰᱤ ᱱᱟᱯᱟᱭ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱥᱤᱨᱯᱟᱹ ᱠᱚᱦᱚᱸ, ᱯᱨᱟᱭᱤᱡᱽ ᱠᱚ ᱟᱹᱰᱤ ᱜᱟᱱ ᱡᱟᱭᱜᱟ ᱨᱮ ᱱᱚᱜᱼᱚ ᱱᱚᱝᱠᱟ ᱫᱮᱠᱷᱟᱣ ᱵᱚᱱᱟᱹᱧ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ᱾ ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ᱾ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱢᱟᱲᱟᱝ ᱥᱮᱫ ᱟᱨᱦᱚᱸ ᱱᱚᱝᱠᱟ ᱜᱮ ᱟᱨ ᱢᱤᱫ ᱡᱟᱭᱜᱟ ᱨᱮᱱᱟᱜ ᱟᱨ ᱢᱤᱫ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾